ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵᱚᱜ ᱠᱟᱱᱟ ᱥᱟᱱᱛᱟᱲᱤ ᱟᱠᱷᱲᱟ᱾ ᱮᱛᱚᱦᱚᱵ ᱨᱮ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ 2020 ᱨᱮᱭᱟᱜ ᱞᱟᱹᱠᱛᱤᱭᱟᱱᱟᱜ ᱫᱩᱨᱤᱵ ᱟᱹᱨᱩᱯᱷᱮᱨᱟᱣ ᱵᱤᱞ ᱥᱚᱝᱥᱚᱫ ᱨᱮ ᱯᱟᱥ ᱟᱠᱟᱱᱟ᱾ ᱯᱚᱱᱚᱛ ᱥᱚᱵᱷᱟ ᱨᱮᱦᱚᱸ ᱱᱚᱣᱟ ᱫᱚ ᱦᱮᱸ ᱥᱟᱹᱨᱤᱭ ᱧᱟᱢ ᱟᱠᱟᱫᱟ᱾ ᱱᱚᱣᱟ ᱵᱤᱞ ᱨᱮ ᱛᱟᱞᱟᱱ ᱥᱚᱨᱠᱟᱨ ᱫᱚ ᱞᱟᱹᱲᱦᱟᱹᱭ ᱵᱟᱝᱠᱷᱟᱱ ᱢᱟᱦᱟᱢᱟᱨᱤ ᱞᱮᱠᱟᱱ ᱵᱮᱥᱟᱵᱮᱠ ᱯᱚᱨᱤᱥᱛᱷᱤᱛᱤ ᱨᱮ ᱢᱤᱫ ᱵᱟᱨ ᱡᱚᱢᱟᱜ ᱥᱟᱢᱟᱜᱨᱤ ᱥᱟᱨᱵᱷᱟᱨ ᱠᱚᱵᱚᱡ ᱨᱮᱭᱟᱜ ᱟᱹᱭᱫᱟᱹᱨ ᱮᱢ ᱟᱠᱟᱣᱫᱮᱭᱟ᱾ ᱵᱤᱞ ᱵᱟᱵᱚᱛ ᱨᱮ ᱜᱟᱞᱢᱟᱨᱟᱣ ᱨᱮᱭᱟᱜ ᱛᱮᱞᱟᱨᱮ ᱜᱨᱟᱦᱚᱠ ᱵᱟᱵᱚᱛ ᱨᱮᱱ ᱥᱚᱦᱚᱫ ᱢᱚᱱᱛᱨᱤ ᱢᱟᱱᱚᱛᱟᱱ ᱰᱤ.ᱟᱨ. ᱫᱟᱫᱟᱨᱟᱣ ᱮ ᱢᱮᱱ ᱟᱠᱟᱫᱟ ᱡᱮ ᱠᱳᱵᱷᱤᱰ-19 ᱢᱟᱦᱟᱢᱟᱨᱤ ᱟᱨ ᱞᱚᱠᱰᱟᱣᱩᱱ ᱨᱮᱭᱟᱜ ᱯᱚᱨᱤᱥᱛᱷᱤᱛᱤ ᱨᱮ ᱪᱟᱹᱥᱤ ᱠᱚ ᱞᱟᱹᱜᱤᱫ ᱱᱚᱣᱟ ᱱᱮᱭᱟᱢ ᱱᱤᱛᱤ ᱟᱹᱜᱩ ᱟᱠᱟᱱᱟ᱾ ᱞᱳᱠᱥᱚᱵᱷᱟ ᱨᱮᱦᱚᱸ ᱵᱤᱨᱳᱫᱷᱤ ᱫᱚᱞ ᱠᱚᱫᱚ ᱥᱟᱥᱯᱮᱱᱰ ᱟᱠᱟᱫ ᱠᱚ ᱯᱚᱱᱚᱛ ᱥᱚᱵᱷᱟ ᱨᱮᱱ ᱮᱢᱯᱤ ᱠᱚᱣᱟᱜ ᱥᱟᱯᱳᱨᱴ ᱨᱮ ᱞᱳᱠᱥᱚᱵᱷᱟ ᱨᱮᱭᱟᱜ ᱫᱩᱯᱲᱩᱵ ᱠᱚ ᱵᱚᱭᱠᱚᱴ ᱟᱠᱟᱫᱟ᱾ ᱠᱚᱝᱜᱨᱮᱥ ᱞᱤᱰᱟᱨ ᱢᱟᱱᱚᱛᱟᱱ ᱚᱫᱷᱤᱨ ᱨᱚᱧᱡᱚᱱ ᱪᱳᱣᱫᱷᱩᱨᱤ ᱱᱚᱣᱟᱭ ᱢᱮᱱ ᱟᱠᱟᱫᱟ᱾ ᱵᱷᱳᱴ ᱨᱮᱭᱟᱜ ᱥᱩᱡᱳᱜᱽ ᱵᱟᱝ ᱮᱢ ᱠᱟᱛᱮᱫ ᱧᱩᱢᱟᱱᱟᱜ ᱵᱟᱨᱭᱟ ᱠᱨᱤᱥᱤ ᱵᱤᱞ ᱯᱟᱥ ᱟᱠᱟᱫ ᱟᱨ ᱤᱨᱟᱹᱞ ᱡᱚᱱᱟ ᱥᱟᱝᱥᱚᱫ ᱥᱟᱥᱯᱮᱱᱰ ᱟᱠᱟᱫ ᱠᱚ ᱵᱤᱨᱩᱫᱽ ᱨᱮ ᱵᱤᱨᱳᱫᱷᱤ ᱫᱚᱞ ᱠᱚᱫᱚ ᱯᱚᱱᱚᱛ ᱥᱚᱵᱷᱟ ᱨᱮᱭᱟᱜ ᱫᱩᱯᱲᱩᱵ ᱵᱚᱭᱠᱚᱴ ᱨᱮᱭᱟᱜ ᱠᱚ ᱜᱚᱴᱟᱣ ᱟᱠᱟᱫᱟ᱾ ᱱᱚᱣᱟ ᱜᱩᱴ ᱠᱟᱛᱷᱟ ᱵᱟᱰᱟᱭ ᱛᱟᱭᱚᱢ ᱥᱚᱝᱥᱚᱫ ᱵᱟᱠᱷᱳᱞ ᱪᱷᱟᱴᱠᱟ ᱨᱮ ᱜᱟᱱᱫᱷᱤ ᱢᱩᱴᱷᱟᱹᱱ ᱥᱟᱢᱟᱝ ᱠᱷᱚᱱ ᱜᱚᱴᱟ ᱧᱤᱫᱟᱹ ᱨᱮᱲᱦᱟ ᱨᱮ ᱫᱩᱲᱩᱵ ᱞᱮᱱ ᱛᱟᱦᱮᱸ ᱠᱟᱱ ᱤᱨᱟᱹᱞ ᱡᱚᱱᱟ ᱥᱟᱝᱥᱚᱫ ᱨᱮᱲᱦᱟ ᱠᱚ ᱛᱷᱩᱠᱩᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱵᱤᱜᱽᱭᱟᱱ ᱥᱟᱶᱛᱮ ᱜᱮᱭᱟᱱ ᱨᱮᱭᱟᱜ ᱛᱚᱱᱚᱯᱚᱞ ᱜᱮ ᱥᱟᱱᱟᱢ ᱞᱮᱠᱟᱱ ᱟᱱᱟᱴ ᱥᱚᱞᱦᱮ ᱜᱟᱱᱚᱜᱼᱟ᱾ ᱟᱭᱟᱭᱴᱤ ᱜᱩᱣᱟᱦᱟᱴᱤ ᱨᱮᱭᱟᱜ ᱥᱚᱢᱟᱵᱚᱨᱛᱚᱱ ᱨᱮ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱩᱱᱤ ᱫᱚ ᱵᱷᱟᱥᱚᱱ ᱮ ᱮᱢᱮᱫ ᱠᱟᱱ ᱛᱟᱦᱮᱱᱟ᱾ ᱢᱟᱨᱟᱝ ᱢᱚᱱᱛᱨᱤ ᱫᱚᱭ ᱢᱮᱱ ᱠᱮᱫᱟ ᱡᱮ ᱡᱟᱹᱛᱤᱭᱟᱹ ᱪᱮᱢᱟᱫ ᱱᱤᱛᱤ ᱫᱚ ᱵᱷᱟᱨᱚᱛᱤᱭᱚ ᱯᱟᱹᱴᱷᱩᱣᱟᱹ ᱠᱚ ᱥᱟᱢᱟᱝ ᱨᱮ ᱫᱷᱟᱹᱨᱛᱤ ᱫᱩᱱᱤᱭᱟᱹ ᱨᱮᱭᱟᱜ ᱥᱤᱠᱷᱱᱟᱹᱛ ᱦᱚᱨᱮ ᱡᱷᱤᱡᱟ᱾ ᱟᱛᱢᱚᱱᱤᱨᱵᱷᱚᱨ ᱵᱷᱟᱨᱚᱛ ᱵᱮᱱᱟᱣ ᱨᱮ ᱱᱚᱣᱟ ᱱᱤᱛᱤ ᱫᱚ ᱧᱩᱢᱟᱱᱟᱜ ᱮᱱᱮᱢᱮ ᱯᱩᱨᱟᱹᱣᱟ᱾ ᱥᱚᱦᱟᱲ ᱟᱹᱨᱩᱯᱷᱮᱨᱟᱣ ᱵᱟᱝ ᱦᱩᱭ ᱞᱮᱱᱠᱷᱟᱱ ᱫᱮᱥ ᱢᱟᱦᱟᱞ ᱴᱷᱮᱱ ᱯᱟᱹᱛᱭᱟᱹᱣ ᱟᱱᱟᱜ ᱟᱱᱟᱴ ᱥᱟᱢᱟᱝ ᱨᱮ ᱯᱟᱲᱟᱣ ᱦᱩᱭᱩᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ᱾ ᱫᱮᱥ ᱢᱟᱦᱟᱞ ᱨᱮᱭᱟᱜ 75 ᱟᱱᱟᱜ ᱵᱟᱹᱪᱷᱨᱤ ᱢᱟᱦᱟ ᱢᱟᱱᱟᱣ ᱞᱟᱥᱟᱲᱦᱮᱫ ᱛᱮ ᱥᱟᱡᱷᱟ ᱥᱟᱵᱷᱟ ᱨᱮᱭᱟᱜ ᱪᱮᱛᱟᱱ ᱫᱷᱟᱯ ᱫᱩᱯᱲᱩᱵ ᱨᱮ ᱦᱚᱞᱟᱱᱚᱜ ᱩᱱᱤᱭᱟᱜ ᱵᱷᱟᱨᱪᱩᱣᱟᱞ ᱵᱷᱟᱥᱚᱱ ᱨᱮ ᱢᱟᱨᱟᱝ ᱢᱚᱱᱛᱨᱤᱭ ᱢᱮᱱ ᱠᱮᱫᱟ ᱡᱮ ᱫᱷᱟᱹᱨᱛᱤ ᱨᱮ ᱱᱤᱛᱚᱜ ᱱᱚᱝᱠᱟᱱ ᱢᱤᱫᱴᱮᱱ ᱥᱩᱥᱩᱫᱷᱨᱟᱹᱣ ᱟᱱᱟᱜ ᱟᱭᱢᱟ ᱯᱩᱠᱷᱤᱭᱟᱹ ᱨᱮᱭᱟᱜ ᱞᱟᱹᱠᱛᱤ ᱢᱮᱱᱟᱜᱼᱟ, ᱡᱟᱦᱟᱸ ᱫᱚ ᱱᱟᱦᱟᱜ ᱚᱠᱛᱮ ᱨᱮ ᱥᱟᱹᱨᱤᱭᱟᱜ ᱥᱚᱫᱚᱨ ᱛᱮ ᱥᱟᱱᱟᱢ ᱠᱚᱣᱟᱜ ᱠᱟᱛᱷᱟᱭ ᱜᱩᱨᱩᱛᱛᱚᱭ ᱧᱟᱢᱟ᱾ 75 ᱟᱱᱟᱜ ᱵᱟᱹᱪᱷᱨᱤ ᱞᱟᱥᱟᱲᱦᱮᱫ ᱛᱮ ᱫᱮᱥ ᱢᱟᱦᱟᱞ ᱥᱟᱡᱷᱟ ᱯᱚᱨᱤᱥᱚᱫᱽ ᱫᱚ ᱢᱤᱫᱴᱮᱱ ᱫᱟᱨᱟᱠᱟᱱ ᱫᱤᱱ ᱨᱮᱭᱟᱜ ᱨᱟᱡᱽᱟᱹᱨᱤ ᱪᱷᱟᱹᱴᱭᱟᱹᱨ ᱥᱟᱠᱟᱢᱮ ᱟᱛᱟᱝ ᱟᱠᱟᱫᱟ᱾ ᱱᱚᱣᱟ ᱨᱮ ᱥᱟᱱᱛᱨᱟᱥᱵᱟᱫᱽ ᱡᱟᱸᱜᱮ ᱫᱟᱨᱟᱢ ᱨᱮᱭᱟᱜ ᱵᱮᱵᱚᱥᱛᱷᱟ ᱡᱳᱨᱫᱟᱨ ᱠᱟᱜ, ᱥᱚᱦᱟᱲ ᱩᱛᱱᱟᱹᱣ ᱟᱨ ᱠᱳᱵᱷᱤᱰ-19 ᱢᱟᱦᱟᱢᱟᱨᱤ ᱞᱮᱠᱟᱱ ᱪᱮᱞᱮᱧᱡᱽ ᱡᱟᱸᱜᱮ ᱫᱟᱨᱟᱢ ᱨᱮ ᱱᱟᱦᱟᱜ ᱥᱟᱵ ᱥᱟᱯᱲᱟᱣ ᱨᱮᱭᱟᱜ ᱮ ᱫᱳᱼᱫᱮᱞᱟᱣ ᱟᱠᱟᱱᱟ᱾ ᱥᱮᱣᱟ ᱦᱟᱯᱛᱟ ᱞᱟᱥᱟᱲᱦᱮᱫ ᱛᱮ ᱜᱟᱯᱟ ᱵᱩᱫᱷᱵᱟᱨ ᱧᱤᱫᱟᱹ 9 ᱵᱟᱡᱮ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱡᱤᱭᱚᱱ ᱟᱨ ᱟᱱᱟᱴᱠᱟᱨ ᱵᱟᱵᱚᱛ ᱨᱮ ᱠᱚᱨᱢᱚᱡᱳᱜᱤ ᱧᱩᱛᱩᱢᱟᱱ ᱢᱤᱫᱴᱮᱱ ᱧᱩᱢᱟᱱᱟᱜ ᱨᱮᱰᱤᱭᱳ ᱟᱠᱷᱲᱟ ᱩᱪᱷᱟᱹᱱᱚᱜᱼᱟ᱾ ᱠᱷᱚᱵᱚᱨ ᱵᱤᱵᱷᱟᱜᱽ ᱦᱚᱛᱮᱛᱮ ᱥᱟᱯᱲᱟᱣ ᱟᱠᱟᱱ ᱱᱚᱣᱟ ᱟᱠᱷᱲᱟ ᱫᱚ ᱢᱤᱫ ᱥᱟᱶᱛᱮ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ, ᱥᱚᱧᱪᱚᱭᱤᱛᱟ, FM Rainbow ᱟᱨ DTH Bangla ᱨᱮ ᱩᱪᱷᱟᱹᱱᱚᱜᱼᱟ᱾ ᱯᱷᱮᱥᱵᱩᱠ ᱞᱟᱭᱤᱵᱷ ᱨᱮᱦᱚᱸ ᱱᱚᱣᱟ ᱫᱚ ᱟᱸᱡᱚᱢ ᱧᱟᱢᱚᱜᱼᱟ᱾ ᱛᱟᱞᱟᱱ ᱥᱚᱨᱠᱟᱨ ᱫᱚ ᱠᱚᱨᱯᱳᱨᱮᱴ ᱠᱚᱣᱟᱜ ᱦᱤᱛ ᱨᱮᱜᱮ ᱠᱨᱤᱥᱤ ᱵᱤᱞ ᱮ ᱟᱹᱜᱩ ᱟᱠᱟᱫᱟ ᱢᱮᱱᱛᱮ ᱯᱚᱱᱚᱛ ᱨᱮᱱ ᱵᱤᱨᱳᱫᱷᱤ ᱫᱚᱞ ᱞᱤᱰᱟᱨ ᱢᱟᱱᱚᱛᱟᱱ ᱟᱵᱫᱩᱞ ᱢᱟᱱᱱᱟᱱ ᱮ ᱢᱮᱱ ᱟᱠᱟᱫᱟ᱾ ᱪᱟᱹᱥᱤ ᱠᱚᱣᱟᱜ ᱦᱤᱛ ᱨᱮ ᱱᱚᱣᱟ ᱵᱤᱞ ᱟᱹᱜᱩ ᱟᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱟᱦᱟᱸᱭ ᱵᱟᱵ ᱟᱠᱟᱫᱟ, ᱛᱮᱦᱮᱧ ᱚᱱᱟ ᱨᱮᱭᱟᱜ ᱨᱚᱲ ᱫᱟᱨᱟᱢ ᱠᱟᱛᱮ ᱢᱟᱱᱚᱛᱟᱱ ᱢᱟᱱᱱᱟᱱ ᱮ ᱢᱮᱱ ᱟᱠᱟᱫᱟ ᱡᱮ ᱱᱚᱣᱟ ᱵᱤᱞ ᱫᱚ ᱵᱮᱫᱤᱥᱩᱣᱟᱹ ᱟᱹᱨᱤ ᱟᱨ ᱪᱟᱹᱥᱤ ᱠᱚᱭ ᱵᱮᱦᱚᱠ ᱠᱚᱣᱟ᱾ ᱫᱤᱥᱚᱢ ᱨᱮ ᱠᱚᱨᱳᱱᱟ ᱠᱷᱚᱱ ᱪᱮᱴᱷᱟᱜ ᱨᱮᱭᱟᱜ ᱫᱤᱱᱟᱹᱢ ᱞᱮᱠᱷᱟ ᱩᱱᱩᱪᱟᱹᱲ ᱠᱚᱣᱟᱜ ᱞᱮᱠᱷᱟᱱ ᱠᱷᱚᱱ ᱟᱭᱢᱟ ᱜᱮ ᱵᱟᱲᱦᱟᱣ ᱟᱠᱟᱱᱟ᱾ ᱦᱚᱲᱢᱚ ᱥᱟᱶᱟᱨ ᱫᱚᱯᱛᱚᱨᱟᱜ ᱛᱮᱦᱮᱧ ᱥᱮᱛᱟᱜ ᱨᱮᱭᱟᱜ ᱨᱤᱯᱳᱨᱴ ᱞᱮᱠᱟᱛᱮ ᱯᱟᱨᱚᱢᱮᱱ 24 ᱴᱟᱲᱟᱝ ᱨᱮ ᱪᱮᱴᱷᱟᱣ ᱟᱠᱟᱱᱟ ᱠᱚ 1,01,468 ᱡᱚᱱᱟ᱾ ᱱᱤᱛ ᱦᱟᱹᱵᱤᱡ ᱛᱮ 55,62,483 ᱡᱚᱱᱟ ᱠᱚ ᱪᱮᱴᱷᱟᱣ ᱟᱠᱟᱱᱟ, ᱜᱚᱡ ᱟᱠᱟᱱᱟ ᱠᱚ 89,000 ᱞᱮᱠᱟ᱾ ᱢᱚᱦᱟᱨᱟᱥᱴᱨᱚ ᱨᱮᱭᱟᱜ ᱵᱷᱤᱣᱟᱱᱰᱤ ᱨᱮ ᱚᱲᱟᱜ ᱨᱟᱹᱯᱩᱫ ᱜᱷᱚᱴᱚᱱᱟ ᱨᱮ ᱜᱚᱡ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 20 ᱨᱮ ᱥᱮᱴᱮᱨ ᱟᱠᱟᱱᱟ᱾ ᱜᱚᱴᱟ ᱧᱤᱫᱟᱹ ᱛᱟᱞᱟᱥᱤ ᱡᱟᱨᱯᱟ ᱨᱮ ᱟᱨᱦᱚᱸ ᱮᱭᱟᱭ ᱜᱚᱴᱮᱱ ᱢᱟᱹᱲᱤ ᱠᱚ ᱥᱟᱶᱦᱟ ᱟᱠᱟᱫᱟ᱾ ᱱᱮ ᱦᱟᱹᱵᱤᱡ ᱛᱮ 25 ᱡᱚᱱᱟ ᱠᱚ ᱥᱟᱶᱦᱟ ᱟᱠᱟᱫ ᱠᱚᱣᱟ᱾ ᱰᱟᱞᱠᱷᱳᱞᱟ ᱛᱷᱟᱱᱟ ᱨᱮᱱ ᱯᱩᱞᱤᱥ ᱫᱚ ᱩᱠᱩ ᱫᱟᱱᱟᱝ ᱚᱱᱚᱲ ᱠᱷᱚᱵᱚᱨ ᱧᱟᱢ ᱠᱟᱛᱮ ᱠᱚᱢ ᱠᱟᱛᱮ 2 ᱞᱟᱠᱷ ᱴᱟᱠᱟ ᱨᱮᱭᱟᱜ ᱯᱟᱹᱣᱨᱟᱹ ᱠᱚ ᱡᱚᱵᱚᱛ ᱟᱠᱟᱫᱟ᱾ ᱱᱚᱣᱟ ᱨᱮᱭᱟᱜ ᱵᱟᱡᱟᱨ ᱫᱟᱢ ᱠᱚᱢ ᱠᱟᱛᱮ 2 ᱞᱟᱠᱷ ᱴᱟᱠᱟ ᱠᱟᱱᱟ᱾ ᱱᱚᱣᱟ ᱜᱷᱚᱴᱚᱱᱟ ᱨᱮ ᱯᱩᱞᱤᱥ ᱫᱚ ᱥᱩᱱᱤᱞ ᱫᱟᱥ ᱧᱩᱛᱩᱢᱟᱱᱤᱡ ᱢᱤᱫ ᱦᱚᱲ ᱠᱚ ᱜᱨᱮᱯᱛᱟᱨ ᱟᱠᱟᱫᱮᱭᱟ᱾ ᱫᱩᱵᱟᱭ ᱡᱮᱱᱤᱛᱤᱨᱤ ᱠᱨᱤᱠᱮᱴ ᱥᱴᱮᱰᱤᱭᱟᱢ ᱨᱮ IPL ᱨᱮᱭᱟᱜ ᱦᱚᱞᱟᱱᱟᱜ ᱢᱮᱪ ᱨᱮ ᱨᱚᱭᱟᱞ ᱪᱮᱞᱮᱧᱡᱟᱨᱥ ᱵᱮᱝᱜᱟᱞᱳᱨ ᱫᱚ ᱥᱟᱱᱨᱟᱭᱡᱟᱨᱥ ᱦᱟᱭᱫᱨᱟᱵᱟᱫ 10 ᱨᱟᱱ ᱛᱮᱭ ᱦᱟᱨᱟᱣ ᱟᱠᱟᱫᱮᱭᱟ᱾ ᱛᱮᱦᱮᱧ ᱫᱚ ᱨᱟᱡᱚᱥᱛᱷᱟᱱ ᱨᱚᱭᱟᱞᱥ ᱟᱨ ᱪᱮᱱᱱᱟᱭ ᱥᱩᱯᱟᱨ ᱠᱤᱝᱥ ᱠᱤᱱ ᱥᱟᱢᱟᱝ ᱫᱟᱯᱨᱟᱢᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ গ্রাম বাংলার কৃষক বন্ধুদের ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛᱚᱜ ᱟᱸᱡᱚᱢ ᱛᱟᱵᱚᱱ ᱯᱮ ᱪᱚᱱᱫᱚᱱᱤ ᱴᱩᱰᱩ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚ ᱢᱮᱱᱟᱭᱟ ᱱᱟᱚᱢᱤ ᱥᱟᱱᱛᱤ ᱦᱮᱢᱵᱽᱨᱚᱢ᱾ ᱢᱟᱱᱚᱛᱤᱭᱟᱹ ᱪᱚᱱᱫᱚᱱᱤ ᱴᱩᱰᱩ, Special Secretary Higher Education, ᱩᱱᱤ ᱥᱟᱶᱛᱮ ᱟᱭᱢᱟ ᱞᱮᱠᱟᱱᱟᱜ ᱜᱟᱞᱢᱟᱨᱟᱣ ᱵᱚᱱ ᱟᱸᱡᱚᱢ ᱠᱮᱫᱟ, ᱟᱭᱢᱟ ᱞᱮᱠᱟᱱᱟᱜ ᱥᱤᱠᱷᱟᱹᱣᱱᱟ ᱠᱚᱵᱚᱱ ᱟᱸᱡᱚᱢ ᱟᱠᱟᱫᱟ᱾ ᱟᱨᱦᱚᱸ ᱛᱮᱦᱮᱧ ᱦᱚᱸ ᱩᱱᱤ ᱥᱟᱶᱛᱮ ᱦᱩᱭ ᱟᱠᱟᱱ ᱜᱟᱞᱢᱟᱨᱟᱣ ᱨᱮᱭᱟᱜ ᱫᱚᱥᱟᱨᱟᱜ ᱦᱤᱸᱥ ᱵᱚ ᱟᱸᱡᱚᱢᱮᱫ ᱠᱟᱱᱟ᱾ ᱟᱫᱚ ᱢᱟᱱᱚᱛᱤᱭᱟᱹ, ᱟᱹᱰᱤ ᱫᱟᱢᱟᱱ ᱫᱟᱢᱟᱱ ᱠᱟᱛᱷᱟ ᱠᱚᱜᱮᱢ ᱞᱟᱹᱭᱟᱫ ᱵᱚᱱᱟ᱾ ᱟᱨᱦᱚᱸ ᱢᱤᱫ ᱫᱷᱟᱣ ᱤᱧ ᱯᱟᱹᱪᱷᱞᱟᱹ ᱥᱮᱫ ᱤᱧ ᱤᱫᱤ ᱨᱩᱣᱟᱹᱲ ᱞᱮᱢ ᱜᱮ᱾ ᱪᱮᱫ ᱞᱮᱠᱟᱨᱮᱢ ᱦᱩᱫᱤᱥ ᱠᱮᱫᱟ ᱡᱮ WBCS ᱛᱮ, ᱣᱮᱥᱴ ᱵᱮᱝᱜᱚᱞ ᱥᱤᱵᱤᱞ ᱥᱟᱨᱵᱷᱤᱥᱮᱥ ᱨᱮᱜᱮ ᱟᱢ ᱫᱚ ᱪᱟᱞᱟᱜ ᱦᱩᱭᱩᱜ ᱛᱟᱢᱟ? ᱢᱤᱫᱴᱮᱱ ᱥᱠᱩᱞ ᱨᱮ ᱤᱱᱴᱟᱨᱵᱷᱤᱭᱩ ᱮᱢ ᱞᱟᱹᱜᱤᱫ ᱤᱧ ᱪᱟᱞᱟᱣ ᱞᱮᱱᱟ᱾ ᱟᱪᱪᱷᱟ᱾ ᱛᱚ ᱚᱸᱰᱮ ᱮᱠᱥᱯᱟᱨᱴ ᱮ ᱛᱟᱦᱮᱸ ᱠᱟᱱᱟ ᱤᱧ ᱨᱮᱱ ᱜᱮ ᱠᱮᱢᱮᱥᱴᱨᱤ ᱨᱮᱱ ᱯᱨᱚᱯᱷᱮᱥᱟᱨ᱾ ᱛᱚ ᱩᱱᱤ ᱢᱮᱛᱟᱣᱫᱤᱧᱟ ᱡᱮ ᱥᱠᱩᱞ ᱨᱮ ᱪᱟᱹᱠᱨᱤ ᱠᱟᱛᱮ ᱪᱮᱫ ᱮᱢ ᱪᱤᱠᱟᱹᱭᱟ? WBCS ᱯᱚᱨᱤᱠᱠᱷᱟ ᱮᱢ ᱢᱮ᱾ ᱟᱪᱪᱷᱟ᱾ ᱦᱮᱸ, ᱩᱱ ᱥᱚᱢᱚᱭ ᱜᱮ ᱯᱨᱚᱛᱷᱚᱢ ᱤᱧ ᱟᱴᱠᱟᱨ ᱠᱮᱫᱟ ᱡᱮ WBCS ᱯᱚᱨᱤᱠᱠᱷᱟ ᱮᱢ ᱦᱩᱭᱩᱜᱼᱟ ᱮᱵᱚᱝ WBCS executive ᱚᱞ᱾ ᱦᱮᱸ, ᱦᱮᱸ᱾ ᱵᱟᱞᱩᱨᱜᱷᱟᱴ ᱠᱟᱞᱮᱠᱴᱚᱨᱮᱴ ᱡᱚᱠᱷᱚᱱᱤᱧ ᱪᱟᱞᱟᱣ ᱞᱮᱱᱟ, ᱟᱭᱢᱟᱧ ᱧᱮᱞᱮᱫ ᱠᱚᱣᱟ ᱡᱮ deputy magistrate, WBCS executive, ADM, WBCS executive᱾ ᱩᱱ ᱥᱚᱢᱚᱭ ᱢᱤᱫᱴᱮᱱ ᱥᱟᱱᱟ ᱦᱮᱡ ᱮᱱᱟ ᱡᱮ WBCS executive ᱪᱮᱫ ᱞᱮᱠᱟᱛᱮ ᱦᱩᱭ ᱫᱟᱲᱮᱭᱟᱜᱼᱟ᱾ ᱛᱚ ᱩᱱ ᱥᱚᱢᱚᱭ ᱜᱮ ᱢᱟᱞᱫᱟ ᱨᱮᱱ ᱠᱚᱭᱮᱠᱡᱚᱱ ᱫᱟᱫᱟᱧ ᱧᱟᱢ ᱠᱮᱫ ᱠᱚᱣᱟ, ᱧᱟᱯᱟᱢ ᱦᱩᱭᱱᱟ᱾ ᱛᱚ ᱩᱱᱠᱩ ᱠᱚ ᱞᱟᱹᱭ ᱟᱹᱫᱤᱧᱟ ᱡᱮ ᱩᱱᱠᱩ ᱦᱚᱸᱠᱚ ᱮᱢ ᱫᱟ ᱟᱨ ᱱᱚᱣᱟ ᱱᱚᱣᱟ ᱥᱟᱵᱡᱮᱠᱴ ᱠᱟᱱᱟ᱾ ᱦᱮᱸ, ᱦᱮᱸ᱾ ᱛᱚ ᱚᱱᱠᱟ ᱞᱮᱠᱟ ᱛᱮᱜᱮ ᱩᱱᱠᱩ ᱴᱷᱮᱱ ᱠᱷᱚᱱ ᱜᱮ ᱱᱚᱣᱟ ᱵᱟᱰᱟᱭ ᱠᱟᱛᱮ᱾ ᱟᱫᱚ ᱥᱟᱵᱡᱮᱠᱴ ᱢᱟ ᱟᱢᱟᱜ ᱢᱟ ᱠᱮᱢᱮᱥᱴᱨᱤ ᱛᱟᱦᱮᱸ ᱠᱟᱱ᱾ ᱦᱮᱸ, ᱛᱚ ᱤᱧ ᱛᱤᱱ ᱥᱚᱢᱚᱭ ᱤᱧ ᱮᱢ ᱠᱟᱜ, ᱩᱱ ᱥᱚᱢᱚᱭ ᱫᱚ 600 ᱢᱟᱨᱠᱥ ᱛᱟᱦᱮᱸ ᱠᱟᱱᱟ ᱠᱚᱢᱯᱟᱞᱥᱟᱨᱤ ᱥᱟᱵᱡᱮᱠᱴ᱾ ᱦᱮᱸ, ᱦᱮᱸ᱾ ᱦᱮᱸ, ᱵᱟᱝᱞᱟ, ᱤᱝᱞᱤᱥ, ᱛᱟᱨᱯᱚᱨ ᱦᱚᱪᱪᱷᱮ Indian Constitution and 5 years plan, ᱛᱟᱨᱯᱚᱨ ᱡᱮᱱᱟᱨᱮᱞ ᱱᱚᱞᱮᱡᱽ, ᱚᱱᱟ ᱠᱚ ᱛᱟᱦᱮᱸ ᱠᱟᱱᱟ᱾ ᱟᱨ ᱚᱯᱥᱚᱱᱟᱞ ᱥᱟᱵᱡᱮᱠᱴ ᱛᱟᱦᱮᱸ ᱠᱟᱱᱟ ᱯᱮᱭᱟ ᱯᱮᱯᱟᱨ᱾ ᱦᱮᱸ, ᱵᱤᱵᱷᱤᱱᱱᱚ ᱥᱟᱵᱡᱮᱠᱴ ᱨᱮᱱᱟᱜ ᱯᱮᱭᱟ ᱯᱮᱯᱟᱨ ᱦᱚᱸᱠᱚ ᱮᱢ ᱫᱟᱲᱮᱭᱟᱜᱼᱟ, ᱥᱮ ᱢᱟᱱᱮ ᱢᱤᱫᱴᱮᱱ ᱥᱟᱵᱡᱮᱠᱴ ᱨᱮᱱᱟᱜ ᱦᱚᱸ ᱯᱮᱭᱟ ᱯᱮᱯᱟᱨ ᱠᱚ ᱮᱢ ᱫᱟᱲᱮᱭᱟᱜᱼᱟ᱾ ᱛᱚ ᱤᱧᱟᱹᱜ ᱫᱚ ᱠᱮᱢᱮᱥᱴᱨᱤ ᱨᱮᱱᱟᱜ ᱜᱮ ᱯᱮᱯᱟᱨ 1, 2, 3 ᱛᱟᱦᱮᱸ ᱠᱟᱱᱟ᱾ ᱟᱪᱪᱷᱟ᱾ ᱛᱚ ᱚᱱᱠᱟ ᱞᱮᱠᱟᱛᱮ ᱡᱮᱦᱮᱛᱩ ᱠᱮᱢᱮᱥᱴᱨᱤ ᱚᱱᱟᱨᱥ ᱥᱚᱵᱮᱧ ᱯᱟᱲᱦᱟᱣ ᱠᱟᱛᱮ ᱤᱧ ᱢᱩᱪᱟᱹᱫ ᱠᱟᱜᱼᱟ, ᱛᱚ ᱚᱱᱟᱜᱮ ᱤᱧᱟᱹᱜ ᱥᱩᱵᱤᱫᱷᱟ ᱦᱩᱭᱱᱟ ᱡᱮ ᱯᱚᱨᱤᱠᱠᱷᱟ ᱢᱩᱪᱟᱹᱫ ᱨᱮᱜᱮ ᱢᱟᱱᱮ ᱯᱨᱟᱭ ᱯᱚᱨᱤᱠᱠᱷᱟ ᱦᱚᱸ, WBCS ᱯᱚᱨᱤᱠᱠᱷᱟ ᱦᱚᱸ ᱦᱩᱭᱱᱟ᱾ ᱚᱱᱠᱟ ᱞᱮᱠᱟ ᱛᱮᱜᱮ ᱯᱚᱨᱤᱠᱠᱷᱟ ᱦᱚᱸ ᱟᱹᱰᱤ ᱢᱚᱸᱡᱽ ᱜᱮ ᱦᱩᱭ ᱞᱮᱱᱟ᱾ ᱦᱮᱸ᱾ ᱟᱫᱚ ᱯᱟᱲᱦᱟᱣ ᱪᱮᱫ ᱞᱮᱠᱟᱢ ᱯᱟᱲᱦᱟᱣ ᱮᱱᱟ, ᱪᱮᱫ ᱞᱮᱠᱟᱢ ᱥᱟᱯᱲᱟᱣ ᱮᱱᱟ ᱱᱚᱣᱟ ᱵᱤᱰᱟᱹᱣ ᱞᱟᱹᱜᱤᱫ ᱡᱮ ᱢᱤᱫ ᱫᱷᱟᱣ ᱨᱮᱜᱮ ᱯᱟᱹᱦᱤᱞ ᱠᱩᱨᱩᱢᱩᱴᱩ ᱨᱮᱜᱮᱢ ᱱᱚᱣᱟᱢ ᱠᱣᱟᱞᱤᱯᱷᱟᱭ ᱠᱮᱫᱟ? ᱫᱤᱱ ᱨᱮᱫᱚ 8 ᱠᱷᱚᱱ 10 ᱜᱷᱚᱱᱴᱟ ᱯᱟᱲᱦᱟᱜ ᱡᱟᱹᱨᱩᱲ ᱜᱮᱭᱟ᱾ ᱟᱪᱪᱷᱟ᱾ ᱦᱮᱸ, ᱮᱢᱚᱱ ᱠᱤ ᱱᱤᱛ ᱦᱚᱸ ᱯᱟᱲᱦᱟᱣ ᱨᱮᱜᱮ ᱢᱤᱱᱟᱹᱧᱟ᱾ ᱦᱮᱸ, ᱦᱮᱸ᱾ ᱦᱮᱸ, ᱯᱟᱲᱦᱟᱣ ᱢᱟᱱᱮ ᱟᱨᱦᱚᱸ ᱰᱤᱜᱽᱨᱤ ᱦᱟᱢᱮᱴ ᱞᱟᱹᱜᱤᱫ ᱫᱚ ᱵᱟᱝ᱾ ᱦᱮᱸ, ᱦᱮᱸ᱾ ᱢᱤᱫᱴᱮᱱ ᱚᱯᱷᱤᱥ ᱨᱮ ᱠᱟᱹᱢᱤ ᱞᱮᱠᱷᱟᱱ ᱦᱚᱸ, ᱡᱮᱦᱮᱛᱩ ᱟᱞᱮ ᱵᱤᱵᱷᱤᱱᱱᱚ ᱨᱚᱠᱚᱢ ᱢᱟᱱᱮ ᱯᱷᱟᱭᱤᱞ ᱨᱮ ᱚᱞᱚᱜ ᱦᱩᱭᱩᱜ ᱛᱟᱞᱮᱭᱟ᱾ ᱦᱮᱸ᱾ ᱟᱞᱮ ᱥᱚᱨᱠᱟᱨᱤ ᱚᱠᱟ ᱠᱚ ᱜᱚᱵᱷᱢᱮᱱᱴ ᱚᱨᱰᱟᱨ ᱥᱮ ᱱᱳᱴᱤᱯᱷᱤᱠᱮᱥᱚᱱ ᱩᱰᱩᱠᱚᱜ ᱠᱟᱱ, ᱥᱟᱱᱟᱢ ᱜᱮ ᱵᱟᱰᱟᱭ ᱡᱟᱹᱨᱩᱲ᱾ ᱵᱟᱰᱟᱭ ᱡᱟᱹᱨᱩᱲ᱾ ᱛᱚ ᱚᱱᱟ ᱵᱟᱰᱟᱭ ᱞᱟᱹᱜᱤᱫ ᱛᱮ ᱯᱟᱲᱦᱟᱜ ᱦᱩᱭᱩᱜ ᱜᱮᱭᱟ᱾ ᱯᱟᱲᱦᱟᱜ ᱦᱩᱭᱩᱜ᱾ ᱛᱚ ᱚᱱᱟ ᱤᱭᱟᱹᱛᱮ ᱚᱯᱷᱤᱥ ᱵᱟᱫ ᱠᱟᱛᱮᱫ ᱦᱚᱸ ᱚᱲᱟᱜ ᱨᱮᱦᱚᱸ ᱚᱵᱚᱥᱚᱨ ᱥᱚᱢᱚᱭ ᱧᱟᱢ ᱞᱮᱠᱷᱟᱱ, ᱢᱳᱵᱟᱭᱤᱞ ᱨᱮ ᱥᱮ ᱮᱠᱮᱱ ᱟᱢᱟᱜ ᱠᱩᱨᱩᱢᱩᱴᱩ ᱛᱮᱜᱮᱢ ᱥᱟᱯᱲᱟᱣ ᱮᱱᱟ ᱥᱮ ᱡᱟᱦᱟᱸᱭ ᱠᱚ ᱜᱟᱭᱤᱰ ᱠᱮᱫ ᱢᱮᱭᱟ ᱱᱚᱣᱟ? ᱦᱮᱸ, ᱜᱟᱭᱤᱰ ᱢᱟ ᱠᱚ ᱛᱟᱦᱮᱸ ᱠᱟᱱ ᱜᱮ᱾ ᱟᱪᱪᱷᱟ, ᱚᱱᱟ ᱢᱮᱱᱠᱷᱟᱱ ᱠᱳᱪᱤᱝ ᱫᱚ ᱵᱟᱝ ᱛᱟᱦᱮᱸ ᱠᱟᱱᱟ᱾ ᱟᱪᱪᱷᱟ, ᱟᱨ ᱱᱤᱛ ᱱᱚᱣᱟ ᱦᱩᱫᱟᱹ ᱨᱮ ᱥᱮᱴᱮᱨ ᱠᱟᱛᱮᱫ ᱜᱚᱜᱚ ᱠᱚ, ᱛᱤᱨᱞᱟᱹ ᱠᱚ ᱧᱮᱞ ᱠᱟᱛᱮᱫ ᱪᱮᱫ ᱠᱚᱢ ᱦᱩᱫᱤᱥᱮᱫ ᱠᱟᱱᱟ? ᱮᱱᱛᱮᱫ ᱟᱢ ᱦᱚᱸ ᱚᱱᱟ ᱥᱚᱢᱟᱡᱽ ᱨᱮᱭᱟᱜ, ᱥᱟᱶᱛᱟ ᱨᱮᱭᱟᱜ ᱚᱱᱟ ᱯᱟᱦᱴᱟ ᱠᱷᱚᱡ ᱠᱟᱱ ᱜᱮᱭᱟᱢ᱾ ᱪᱮᱫ ᱞᱮᱠᱟᱢ ᱟᱴᱠᱟᱨ ᱮᱫᱟ ᱥᱮ ᱪᱮᱫ ᱠᱚᱢ ᱦᱩᱫᱤᱥ ᱮᱫᱟ ᱩᱱᱠᱩ ᱛᱟᱞᱟᱨᱮ ᱠᱟᱹᱢᱤ ᱠᱚ ᱦᱩᱭᱩᱜ ᱡᱟᱹᱨᱩᱲ, ᱞᱟᱦᱟᱱᱛᱤ ᱦᱩᱭᱩᱜ ᱡᱟᱹᱨᱩᱲ? ᱚᱵᱚᱥᱥᱳᱭ ᱦᱩᱭᱩᱜ ᱡᱟᱹᱨᱩᱲ, ᱢᱮᱱᱠᱷᱟᱱ ᱪᱮᱫ ᱞᱮᱠᱟ ᱛᱮᱠᱚ ᱞᱟᱦᱟᱜᱼᱟ? ᱦᱮᱸ, ᱦᱚᱭᱛᱚ ᱟᱛᱳ ᱚᱲᱟᱜ ᱨᱮ ᱚᱠᱚᱭ ᱢᱮᱱᱟᱭ, ᱦᱚᱭᱛᱚ ᱯᱚᱨ ᱯᱚᱨᱮ ᱯᱟᱲᱦᱟᱣ ᱪᱟᱞᱟᱣ ᱮᱱᱟ, ᱢᱮᱱᱠᱷᱟᱱ ᱤᱱᱟᱹ ᱠᱟᱛᱮᱫ ᱟᱨ ᱰᱟᱦᱟᱨ ᱵᱟᱭ ᱧᱟᱢ ᱮᱫᱟ ᱡᱮ ᱚᱠᱟ ᱥᱮᱫ ᱛᱮ ᱤᱧ ᱞᱟᱦᱟᱜᱼᱟ, ᱡᱮᱦᱮᱛᱩ ᱯᱷᱟᱥᱴ ᱞᱟᱨᱱᱟᱨ ᱠᱟᱱᱟᱭ᱾ ᱦᱮᱸ, ᱟᱵᱚ ᱚᱠᱚᱭ ᱮᱰᱩᱠᱮᱴᱮᱰ ᱵᱚᱱ ᱢᱮᱱᱚᱜ ᱠᱟᱱ, ᱟᱵᱚ ᱦᱚᱸ ᱤᱠᱷᱟᱹ ᱡᱚᱛᱚ ᱞᱟᱭᱤᱱ ᱫᱚ ᱵᱟᱵᱚᱱ ᱵᱟᱰᱟᱭᱟ᱾ ᱦᱮᱸ, ᱥᱟᱹᱨᱤ ᱠᱟᱛᱷᱟ, ᱦᱮᱸ᱾ ᱦᱚᱭᱛᱚ ᱤᱧ ᱮᱰᱢᱤᱱᱤᱥᱴᱨᱮᱥᱚᱱ ᱨᱮ ᱢᱤᱱᱟᱹᱧ ᱛᱮ ᱮᱰᱢᱤᱱᱤᱥᱴᱨᱮᱥᱚᱱ ᱨᱮᱱᱟᱜ ᱞᱟᱭᱤᱱ ᱠᱚᱫᱚᱧ ᱵᱟᱰᱟᱭ ᱜᱮᱭᱟ, ᱡᱮ ᱱᱚᱝᱠᱟᱛᱮ WBCS ᱦᱩᱭ ᱫᱟᱲᱮᱭᱟᱜᱼᱟ, ᱱᱚᱝᱠᱟᱛᱮ IAS ᱯᱚᱨᱤᱠᱠᱷᱟ ᱦᱩᱭ ᱫᱟᱲᱮᱭᱟᱜᱼᱟ, ᱥᱮ UPSC ᱨᱮ ᱛᱤᱱ ᱥᱚᱢᱚᱭ ᱯᱷᱚᱨᱢ ᱯᱷᱤᱞᱟᱯ ᱢᱟᱱᱮ ᱦᱩᱭᱩᱜ ᱠᱟᱱᱟ᱾ ᱢᱮᱱᱠᱷᱟᱱ ᱟᱹᱰᱤ ᱟᱛᱳ ᱚᱲᱟᱜ ᱨᱮ ᱚᱠᱚᱭ ᱢᱮᱱᱟᱭ, ᱩᱱᱤ ᱤᱧ ᱚᱠᱟᱴᱟᱜ ᱥᱩᱡᱳᱜᱽ ᱤᱧ ᱧᱟᱢ ᱮᱫᱟ, ᱥᱮ ᱚᱠᱚᱭ ᱥᱚᱦᱚᱨ ᱨᱮᱠᱚ ᱛᱟᱦᱮᱱ ᱠᱟᱱᱟ, ᱩᱱᱠᱩ ᱚᱠᱟ ᱥᱩᱡᱳᱜᱽ ᱠᱚ ᱧᱟᱢ ᱮᱫᱟ, ᱩᱱᱠᱩ ᱫᱚ ᱤᱠᱷᱟᱹ ᱵᱟᱠᱚ ᱧᱟᱢ ᱮᱫᱟ᱾ ᱛᱚ ᱱᱚᱣᱟ ᱠᱚ ᱩᱱᱠᱩ ᱜᱟᱭᱤᱰ ᱞᱟᱹᱜᱤᱫ ᱟᱵᱚ ᱚᱠᱚᱭ ᱵᱚᱱ ᱞᱟᱦᱟ ᱟᱠᱟᱱ, ᱟᱵᱚ ᱜᱮ ᱤᱠᱷᱟᱹ ᱞᱟᱦᱟ ᱦᱤᱡᱩᱜ ᱡᱟᱹᱨᱩᱲᱟ᱾ ᱛᱚ ᱚᱱᱠᱟ ᱞᱮᱠᱟᱛᱮ ᱚᱠᱚᱭ ᱠᱚ ᱜᱨᱮᱡᱩᱭᱮᱴ ᱟᱠᱟᱱ, ᱡᱩᱫᱤ ᱚᱱᱠᱟ ᱢᱤᱫᱴᱮᱱ ᱜᱟᱞᱢᱟᱨᱟᱣ ᱨᱮᱱᱟᱜ ᱢᱤᱫᱴᱮᱱ ᱢᱟᱱᱮ ᱥᱚᱢᱚᱭ ᱵᱚᱱ ᱧᱟᱢ ᱞᱮᱠᱷᱟᱱ, ᱦᱚᱭᱛᱚ ᱚᱸᱰᱮ ᱚᱠᱚᱭ ᱠᱚ ᱜᱨᱮᱡᱩᱭᱮᱴ ᱠᱩᱲᱤ ᱠᱤ ᱠᱚᱲᱟ ᱠᱚ ᱢᱮᱱᱟᱜ ᱠᱚᱣᱟ, ᱩᱱᱠᱩ ᱱᱤᱭᱮ ᱢᱤᱫᱴᱮᱱ ᱵᱚᱱ ᱥᱮᱢᱤᱱᱟᱨ ᱠᱮᱫᱟ, ᱳᱣᱟᱨᱠᱥᱚᱯ ᱠᱮᱫᱟ ᱵᱚᱱ, ᱦᱮᱸ, ᱡᱮ ᱟᱯᱮ ᱯᱮ ᱪᱮᱫ ᱪᱮᱫ ᱯᱮ ᱪᱤᱱᱛᱟᱹ ᱵᱷᱟᱵᱽᱱᱟᱜ ᱠᱟᱱᱟ, ᱱᱤᱭᱟᱹ ᱛᱟᱭᱱᱚᱢ ᱪᱮᱫ ᱯᱮ ᱪᱤᱠᱟᱭᱟ, ᱦᱮᱸ, ᱱᱚᱣᱟ ᱱᱚᱣᱟ ᱪᱟᱹᱠᱨᱤ ᱨᱮᱱᱟᱜ ᱥᱩᱡᱳᱜᱽ ᱢᱮᱱᱟᱜᱼᱟ, ᱱᱚᱣᱟ ᱪᱟᱹᱠᱨᱤ ᱫᱚ ᱱᱚᱣᱟ ᱱᱚᱣᱟ ᱯᱚᱨᱤᱠᱠᱷᱟ ᱮᱢ ᱞᱮᱠᱷᱟᱡ ᱦᱩᱭᱩᱜᱼᱟ, ᱚᱱᱟ ᱞᱟᱹᱜᱤᱫ ᱪᱮᱫ ᱪᱮᱫ ᱵᱳᱭ ᱡᱟᱹᱨᱩᱲᱟ, ᱚᱱᱟ ᱵᱳᱭ ᱠᱚᱫᱚ ᱚᱠᱟᱨᱮ ᱧᱟᱢᱚᱜᱼᱟ, ᱥᱮ ᱠᱟᱨᱮᱱᱴ ᱮᱯᱷᱮᱭᱟᱨᱥ ᱵᱟᱲᱦᱟᱣ ᱞᱟᱹᱜᱤᱫ ᱪᱮᱫ ᱪᱮᱫ ᱵᱳᱭ ᱯᱷᱚᱞᱳᱭ ᱦᱩᱭᱩᱜᱼᱟ, ᱚᱱᱟ ᱡᱩᱫᱤ ᱩᱱᱠᱩ ᱵᱚᱱ ᱞᱟᱹᱭ ᱫᱟᱲᱮᱭᱟᱠᱚ ᱠᱷᱟᱱ, ᱦᱚᱭᱛᱚ ᱠᱤᱪᱷᱩ ᱢᱟᱱᱮ ᱟᱵᱚᱨᱮᱱ ᱜᱤᱫᱽᱨᱟᱹ ᱠᱚ ᱞᱟᱦᱟ ᱦᱤᱡᱩᱜᱼᱟ᱾ ᱟᱨ ᱮᱢᱚᱱ ᱛᱮᱜᱮ ᱮᱰᱢᱤᱱᱤᱥᱴᱨᱮᱥᱚᱱ ᱨᱮᱫᱚ ᱡᱚᱛᱚ ᱦᱚᱲ ᱛᱷᱚᱲᱟ ᱠᱚ ᱵᱚᱛᱚᱨᱚᱜᱼᱟ, ᱡᱮᱢᱚᱱ ᱟᱭᱢᱟ ᱨᱚᱠᱚᱢ ᱡᱷᱟᱢᱮᱞᱟ, ᱟᱹᱰᱤ ᱜᱷᱟᱹᱲᱤᱡ ᱠᱟᱹᱢᱤ, ᱦᱮᱸ, ᱥᱚᱵ ᱨᱚᱠᱚᱢ ᱡᱷᱟᱢᱮᱞᱟ ᱥᱚᱢᱚᱭ ᱛᱟᱦᱮᱱ ᱦᱩᱭᱩᱜᱼᱟ᱾ ᱡᱟᱦᱟᱸ ᱛᱤᱱ ᱨᱮᱜᱮ ᱡᱟᱹᱨᱩᱲ ᱯᱟᱲᱟᱜᱼᱟ, ᱦᱚᱦᱚᱣᱟᱫ ᱢᱮᱭᱟ᱾ ᱦᱮᱸ, ᱦᱮᱸ, ᱦᱮᱸ᱾ ᱚᱱᱟ ᱦᱚᱸ ᱢᱤᱫᱴᱮᱱ ᱪᱟᱹᱠᱨᱤ ᱧᱟᱢ ᱠᱟᱛᱮ ᱢᱤᱫᱴᱮᱱ ᱡᱩᱫᱤ ᱢᱮᱱᱴᱟᱞ ᱜᱟᱭᱤᱰ ᱞᱮᱠᱟ, ᱦᱮᱸ, ᱱᱟᱱᱟ ᱨᱚᱠᱚᱢ ᱡᱷᱚᱲ ᱡᱷᱟᱯᱴᱟ ᱦᱩᱭᱩᱜᱼᱟ᱾ ᱦᱮᱸ, ᱟᱵᱚ ᱦᱚᱲ ᱫᱚ ᱛᱷᱚᱲᱟ ᱛᱮᱜᱮ ᱵᱚᱱ ᱟᱥᱠᱮᱛᱚᱜᱼᱟ, ᱟᱹᱰᱤ ᱟᱸᱴ ᱦᱟᱹᱥᱩ ᱵᱚᱱᱟ, ᱦᱟᱭ ᱨᱮ ᱱᱚᱝᱠᱟᱭ ᱢᱮᱛᱟᱣᱫᱤᱧᱟ᱾ ᱛᱚ ᱚᱱᱟ ᱪᱮᱫ ᱞᱮᱠᱟᱛᱮ ᱢᱟᱱᱮ ᱢᱟᱱᱚᱥᱤᱠ ᱢᱤᱫᱴᱮᱱ ᱪᱟᱯ ᱵᱚᱱ ᱠᱟᱰᱟᱣ ᱫᱟᱲᱮᱭᱟᱜᱼᱟ, ᱚᱱᱟ ᱨᱮᱱᱟᱜ ᱦᱚᱸ ᱢᱤᱫᱴᱮᱱ ᱢᱚᱱᱮ ᱦᱚᱭ ᱴᱨᱮᱱᱤᱝ ᱞᱮᱠᱟ ᱥᱮ ᱩᱱᱤ ᱥᱟᱡᱮᱥᱚᱱ ᱮᱢᱟᱭ ᱞᱮᱠᱟ ᱱᱚᱝᱠᱟᱱ ᱡᱩᱫᱤ ᱢᱤᱫᱴᱮᱱ ᱵᱚᱱ ᱫᱟᱲᱮᱭᱟᱜ ᱠᱷᱟᱱ ᱫᱚ ᱟᱹᱰᱤ ᱵᱮᱥ᱾ ᱟᱫᱚ ᱪᱮᱫ ᱱᱚᱝᱠᱟᱱᱟᱜ ᱫᱚ ᱥᱚᱨᱠᱟᱨᱤ ᱯᱟᱦᱴᱟ ᱥᱮᱫ ᱠᱷᱚᱱ ᱦᱚᱸ ᱦᱩᱭ ᱫᱟᱲᱮᱭᱟᱜᱼᱟ ᱥᱮ ᱟᱯᱱᱟᱨ ᱥᱟᱶᱛᱟ ᱠᱩᱨᱩᱢᱩᱴᱩ ᱛᱮᱜᱮ ᱦᱩᱭ ᱫᱟᱲᱮᱭᱟᱜᱼᱟ? ᱵᱟᱝ, ᱥᱚᱨᱠᱟᱨᱤ ᱯᱟᱦᱴᱟ ᱠᱷᱚᱱ ᱦᱚᱸ ᱦᱩᱭ ᱫᱟᱲᱮᱭᱟᱜᱼᱟ, ᱢᱟᱱᱮ ᱯᱟᱨᱥᱚᱱᱟᱞᱤᱴᱤ ᱰᱮᱵᱷᱞᱚᱯᱢᱮᱱᱴ ᱴᱨᱮᱱᱤᱝ ᱥᱮ ᱚᱱᱠᱟ ᱢᱤᱫᱴᱮᱱ ᱚᱱᱠᱟᱱᱟᱜ ᱥᱠᱤᱢ ᱠᱚ ᱢᱮᱱᱟᱜᱼᱟ? ᱥᱠᱤᱢ ᱠᱚ ᱢᱮᱱᱟᱜᱼᱟ᱾ ᱦᱮᱸ, ᱴᱨᱟᱭᱵᱟᱞ ᱰᱮᱵᱷᱞᱚᱯᱢᱮᱱᱴ ᱠᱳᱚᱯᱟᱨᱮᱴᱤᱵᱷ ᱠᱚᱨᱯᱳᱨᱮᱥᱚᱱ, ᱦᱮᱸ, ᱚᱱᱠᱟ ᱴᱨᱮᱱᱤᱝ ᱦᱚᱸᱞᱮ ᱴᱨᱮᱱᱤᱝ ᱠᱟᱜ ᱠᱚᱣᱟ ᱡᱮ ᱢᱤᱫᱴᱮᱱ ᱴᱨᱮᱱᱤᱝ ᱦᱩᱭᱱᱟ, ᱛᱟᱨᱯᱚᱨ ᱡᱮᱢᱚᱱ WBCS training ᱦᱩᱭᱱᱟ, ᱛᱟᱦᱞᱮ ᱤᱱᱴᱟᱨᱵᱷᱤᱭᱩ ᱨᱮ ᱪᱮᱫ ᱞᱮᱠᱟᱭ ᱫᱩᱲᱩᱵᱚᱜᱼᱟ, ᱪᱮᱫ ᱞᱮᱠᱟᱭ ᱵᱚᱞᱚᱜᱼᱟ, ᱦᱮᱸ, ᱡᱚᱛᱚ ᱜᱮ ᱞᱟᱹᱭ ᱦᱩᱭ ᱠᱟᱱᱟ᱾ ᱛᱤᱱᱟᱹᱜ ᱜᱟᱱᱮ ᱨᱚᱲᱟ, ᱛᱤᱱᱟᱹᱜ ᱜᱟᱱ ᱵᱟᱭ ᱨᱚᱲᱟ, ᱚᱱᱟ ᱠᱚᱦᱚᱸ ᱞᱮ ᱞᱟᱹᱭ ᱪᱮᱫ ᱠᱟᱜ ᱠᱚᱣᱟ᱾ ᱟᱪᱪᱷᱟ, ᱟᱫᱚ ᱟᱯᱱᱟᱨ ᱥᱟᱶᱛᱟ ᱥᱮ ᱟᱯᱱᱟᱨ ᱥᱚᱢᱟᱡᱽ ᱥᱮᱫ ᱠᱷᱚᱱ ᱚᱠᱟ ᱞᱮᱠᱟᱢ ᱞᱟᱹᱭ ᱠᱮᱫᱟ ᱡᱮ ᱚᱠᱚᱭ ᱠᱚ ᱚᱞᱚᱜ ᱯᱟᱲᱦᱟᱜ ᱛᱮᱵᱚᱱ ᱞᱟᱦᱟ ᱟᱠᱟᱱ ᱥᱮ ᱱᱚᱝᱠᱟ ᱵᱮᱥ ᱵᱮᱥ ᱱᱩᱠᱨᱤ ᱪᱟᱹᱠᱨᱤ ᱦᱩᱫᱟᱹ ᱠᱚᱨᱮ ᱢᱮᱱᱟᱜ ᱵᱚᱱ, ᱱᱩᱠᱩ ᱟᱵᱚ ᱥᱮᱫ ᱠᱷᱚᱱ ᱦᱚᱸ ᱚᱱᱠᱟᱱ ᱠᱩᱨᱩᱢᱩᱴᱩ ᱦᱩᱭᱩᱜ ᱡᱟᱹᱨᱩᱲ᱾ ᱟᱫᱚ ᱪᱮᱫ ᱞᱮᱠᱟ ᱵᱚᱱ ᱫᱟᱲᱮ ᱠᱮᱭᱟ ᱚᱱᱟ ᱫᱚ? ᱟᱵᱚ ᱚᱠᱚᱭ ᱵᱚᱱ ᱪᱟᱹᱠᱨᱤ ᱠᱟᱱ, ᱡᱚᱛᱚ ᱦᱚᱲ ᱜᱮ ᱟᱹᱰᱤ ᱵᱮᱥᱛᱚ᱾ ᱦᱮᱸ, ᱟᱨ ᱡᱮᱢᱚᱱ ᱢᱤᱫ ᱟᱛᱳ ᱨᱮᱫᱚ ᱵᱟᱹᱱᱩᱜ ᱵᱚᱱᱟ᱾ ᱦᱮᱸ, ᱡᱮᱦᱮᱛᱩ ᱠᱚᱢ ᱦᱚᱲ ᱵᱚᱱ ᱪᱟᱹᱠᱨᱤ ᱠᱟᱱᱟ᱾ ᱦᱮᱸ, ᱚᱱᱟ ᱤᱭᱟᱹᱛᱮ ᱵᱤᱵᱷᱤᱱᱱᱚ ᱪᱟᱹᱠᱨᱤᱭᱟᱱ ᱦᱚᱲ ᱫᱚ ᱵᱤᱵᱷᱤᱱᱱᱚ ᱡᱟᱭᱜᱟ ᱨᱮ ᱢᱮᱱᱟᱜ ᱵᱚᱱᱟ᱾ ᱛᱚ ᱚᱱᱟ ᱤᱭᱟᱹᱛᱮ ᱢᱤᱫ ᱡᱚᱢᱚᱠ ᱛᱮ ᱢᱤᱫ ᱡᱟᱭᱜᱟ ᱨᱮ ᱛᱤᱸᱜᱩ ᱠᱟᱛᱮ ᱚᱱᱠᱟᱱ ᱜᱟᱭᱰᱮᱱᱥ ᱫᱚ ᱵᱟᱵᱚᱱ ᱮᱢ ᱫᱟᱲᱮᱭᱟᱠᱚ ᱠᱟᱱᱟ᱾ ᱦᱮᱸ, ᱛᱚ ᱚᱱᱠᱟ ᱞᱮᱠᱟ ᱛᱮᱜᱮ ᱟᱵᱚ ᱚᱠᱚᱭ ᱟᱯᱱᱟᱨ ᱛᱮᱵᱚᱱ ᱫᱟᱲᱮᱭᱟᱜ ᱠᱟᱱ, ᱫᱟᱲᱮᱭᱟᱜ ᱠᱟᱱᱟ ᱵᱚᱱ, ᱢᱮᱱᱠᱷᱟᱱ ᱚᱱᱠᱟ ᱚᱠᱟ ᱠᱚ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱢᱮᱱᱟᱜᱼᱟ, ᱦᱮᱸ, ᱩᱱᱠᱩ ᱠᱚ ᱥᱟᱶᱛᱮ ᱜᱚᱲᱚ ᱠᱟᱛᱮ ᱡᱩᱫᱤ ᱱᱚᱝᱠᱟᱱ ᱜᱟᱭᱰᱮᱱᱥ ᱵᱤᱵᱷᱤᱱᱱᱚ ᱡᱮᱞᱟ ᱨᱮᱵᱚᱱ ᱮᱢ ᱫᱟᱲᱮᱭᱟᱜᱼᱟ, ᱵᱤᱵᱷᱤᱱᱱᱚ ᱡᱮᱞᱟ ᱨᱮ ᱡᱮᱞᱟ ᱯᱨᱚᱠᱚᱞᱯᱚ ᱟᱫᱷᱤᱠᱟᱨᱤᱠ, ᱯᱨᱚᱡᱮᱠᱴ ᱚᱯᱷᱤᱥᱟᱨ ᱠᱟᱢ ᱰᱤᱥᱴᱨᱤᱠᱴ ᱣᱮᱞᱯᱷᱮᱭᱟᱨ ᱚᱯᱷᱤᱥᱟᱨ, ᱚᱱᱠᱟ ᱚᱯᱷᱤᱥ ᱠᱚᱦᱚᱸ ᱢᱮᱱᱟᱜᱼᱟ᱾ ᱩᱱᱠᱩ ᱢᱟᱫᱽᱫᱷᱚᱢ ᱛᱮ ᱡᱩᱫᱤ ᱱᱚᱣᱟ ᱜᱟᱭᱰᱮᱱᱥ ᱵᱚᱱ ᱮᱠᱫᱚᱢ ᱟᱛᱳ ᱚᱲᱟᱜ ᱦᱟᱹᱵᱤᱡ ᱵᱚᱱ ᱞᱟᱹᱭ ᱥᱚᱫᱚᱨ ᱫᱟᱲᱮᱭᱟᱜ, ᱱᱚᱝᱠᱟ ᱞᱤᱯᱷᱞᱮᱴ ᱥᱮ ᱱᱚᱝᱠᱟ ᱠᱟᱹᱴᱤᱡ ᱥᱮᱢᱤᱱᱟᱨ ᱠᱟᱛᱮᱱ, ᱚᱱᱟ ᱦᱚᱸᱵᱚᱱ ᱫᱟᱲᱮ ᱠᱚᱜᱼᱟ᱾ ᱫᱟᱲᱮ ᱠᱮᱭᱟ᱾ ᱢᱟᱱᱞᱤᱭᱟ ᱚᱱᱠᱟᱱ ᱡᱟᱦᱟᱱ ᱜᱚᱲᱚ ᱡᱟᱹᱨᱩᱲ ᱠᱚ ᱠᱷᱟᱱ ᱟᱞᱮ ᱠᱚ ᱥᱟᱶᱛᱮ ᱩᱱᱠᱩᱣᱟᱜ ᱥᱚᱢᱯᱚᱨᱠᱚ ᱦᱩᱭ ᱞᱮᱱ ᱠᱷᱟᱡ, ᱪᱮᱫ ᱟᱢ ᱨᱮᱯᱷᱟᱨᱮᱱᱥ ᱞᱮ ᱞᱟᱹᱭ ᱫᱟᱲᱮ ᱠᱚᱣᱟ? ᱯᱷᱳᱱ ᱨᱮ ᱢᱤᱱᱟᱹᱧ ᱜᱮ, ᱦᱮᱸ, ᱡᱮᱦᱮᱛᱩ ᱯᱷᱳᱱ ᱱᱟᱢᱵᱟᱨ ᱡᱩᱫᱤ ᱡᱟᱦᱟᱸᱭ ᱠᱚ ᱵᱟᱰᱟᱭ ᱠᱷᱟᱱ ᱟᱨ ᱠᱚ ᱠᱩᱞᱤ ᱞᱤᱧ ᱠᱷᱟᱡ ᱚᱵᱚᱥᱥᱳᱭ ᱤᱧ ᱜᱚᱲᱚ ᱟᱠᱚᱣᱟ᱾ ᱦᱮᱸ, ᱟᱨ ᱪᱮᱫ ᱞᱮᱠᱟ ᱛᱮᱠᱚ ᱚᱠᱟ ᱥᱮᱫ ᱛᱮᱠᱚ ᱞᱟᱦᱟ ᱫᱟᱲᱮᱭᱟᱜᱼᱟ, ᱚᱱᱟ ᱦᱚᱸᱧ ᱜᱟᱭᱤᱰ ᱫᱟᱲᱮᱭᱟᱠᱚᱣᱟ᱾ ᱡᱮᱢᱚᱱ WBCS ᱯᱚᱨᱤᱠᱠᱷᱟ ᱜᱮ ᱛᱤᱱ ᱥᱚᱢᱚᱭ ᱦᱩᱭᱩᱜᱼᱟ, ᱪᱮᱫ ᱠᱚ ᱵᱳᱭ ᱠᱚ ᱯᱟᱲᱦᱟᱣ ᱞᱮᱠᱷᱟᱡ ᱯᱨᱤᱞᱤᱢᱥ ᱨᱮᱠᱚ ᱠᱳᱣᱟᱞᱤᱯᱷᱟᱭ ᱫᱟᱲᱮᱭᱟᱜᱼᱟ᱾ ᱱᱤᱛᱚᱜ ᱫᱚ ᱡᱮᱦᱮᱛᱩ ᱟᱭᱢᱟ ᱠᱚ ᱮᱢ ᱮᱫᱟ, ᱚᱱᱟᱛᱮ ᱵᱟᱨᱭᱟ ᱯᱟᱨᱴ ᱛᱮ ᱯᱚᱨᱤᱠᱠᱷᱟ ᱦᱩᱭᱩᱜ ᱠᱟᱱᱟ, ᱢᱤᱫᱴᱮᱱ ᱯᱨᱤᱞᱤᱢᱥ, ᱢᱤᱫᱴᱮᱱ ᱢᱮᱱᱥ᱾ ᱛᱚ ᱯᱨᱤᱞᱤᱢᱥ ᱨᱮ ᱪᱮᱫ ᱠᱚ ᱥᱟᱵᱡᱮᱠᱴ ᱢᱮᱱᱟᱜᱼᱟ, ᱪᱮᱫ ᱞᱮᱠᱟ ᱠᱚ ᱯᱟᱲᱦᱟᱣ ᱞᱮᱱᱠᱷᱟᱡ ᱚᱱᱟ ᱠᱳᱣᱟᱞᱤᱯᱷᱟᱭ ᱠᱚ ᱦᱩᱭ ᱫᱟᱲᱮᱭᱟᱜᱼᱟ᱾ ᱛᱟᱨᱯᱚᱨᱮ ᱢᱮᱱᱥ ᱨᱮ ᱪᱮᱫ ᱠᱚ ᱯᱟᱨᱴ ᱢᱮᱱᱟᱜᱼᱟ, ᱤᱱᱟᱹ ᱠᱟᱛᱮ ᱤᱱᱴᱟᱨᱵᱷᱤᱭᱩ, ᱤᱱᱴᱟᱨᱵᱷᱤᱭᱩ ᱨᱮ ᱪᱮᱫ ᱞᱮᱠᱟ ᱠᱚ, ᱢᱟᱱᱮ, ᱯᱟᱨᱥᱚᱱᱟᱞᱤᱴᱤ ᱪᱮᱫ ᱞᱮᱠᱟ ᱰᱮᱵᱷᱞᱚᱯ ᱦᱩᱭᱩᱜᱼᱟ, ᱰᱮᱵᱷᱞᱚᱯᱢᱮᱱᱴ᱾ ᱦᱮᱸ, ᱦᱮᱸ᱾ ᱟᱫᱚ ᱟᱢᱟᱜ ᱥᱟᱠᱥᱮᱥ ᱥᱴᱳᱨᱤ ᱵᱟᱰᱟᱭ ᱠᱟᱛᱮ ᱟᱹᱰᱤ ᱛᱮᱫ ᱜᱮ ᱢᱚᱱᱮᱨᱮ ᱢᱚᱡᱽ ᱞᱮ ᱟᱴᱠᱟᱨ ᱮᱫᱟ, ᱜᱚᱨᱚᱵᱽ ᱞᱮ ᱟᱴᱠᱟᱨ ᱮᱫᱟ, ᱥᱮ ᱩᱫᱽᱜᱟᱹᱣ ᱦᱚᱸ ᱞᱮ ᱧᱟᱢᱮᱫ ᱠᱟᱱᱟ᱾ ᱟᱫᱚ ᱟᱢᱟᱜ ᱥᱟᱠᱥᱮᱥ ᱥᱴᱳᱨᱤ ᱠᱷᱚᱡ ᱟᱨ ᱪᱮᱫ ᱠᱚ ᱛᱷᱚᱲᱟ ᱜᱟᱱᱮᱢ ᱞᱟᱹᱭ ᱡᱩᱴᱤᱡ ᱟᱞᱮᱭᱟ? ᱟᱨ ᱢᱤᱫᱴᱮᱱ ᱵᱟᱹᱧ ᱞᱟᱹᱭ ᱞᱮᱠᱷᱟᱱ ᱛᱷᱚᱲᱟ ᱠᱚᱢ ᱜᱮ, ᱢᱟᱱᱮ, ᱵᱩᱡᱷᱟᱹᱣ ᱫᱟᱹᱧ ᱡᱮ ᱟᱵᱚ ᱥᱟᱱᱛᱟᱞ ᱠᱚᱫᱚ ᱪᱮᱫᱟᱜ ᱮᱰᱢᱤᱱᱤᱥᱴᱨᱮᱥᱚᱱ ᱨᱮ ᱦᱤᱡᱩᱜ ᱡᱟᱹᱨᱩᱲᱟ᱾ ᱠᱟᱨᱚᱱ ᱜᱚᱵᱷᱢᱮᱱᱴ ᱨᱮᱱᱟᱜ ᱚᱠᱟ ᱠᱚ ᱯᱚᱞᱤᱥᱤ ᱦᱩᱭᱩᱜ, ᱜᱚᱵᱷᱢᱮᱱᱴ ᱫᱚ ᱱᱤᱥᱪᱚᱭ ᱟᱹᱫᱤᱵᱟᱹᱥᱤ ᱠᱚᱣᱟᱜ ᱡᱚᱛᱚ ᱟᱹᱨᱤᱪᱟᱹᱞᱤ ᱥᱮ ᱚᱠᱟ ᱠᱚ ᱵᱤᱥᱚᱭ ᱨᱮ ᱡᱳᱨ ᱡᱟᱹᱨᱩᱲ, ᱚᱱᱟ ᱫᱚ ᱵᱟᱭ ᱵᱟᱰᱟᱭᱟ᱾ ᱛᱟᱦᱞᱮ ᱚᱸᱰᱮ ᱡᱩᱫᱤ ᱥᱟᱱᱛᱟᱞ ᱥᱮ ᱟᱹᱫᱤᱵᱟᱹᱥᱤ ᱢᱤᱫᱴᱮᱱ ᱚᱯᱷᱤᱥᱟᱨ ᱮ ᱛᱟᱦᱮᱱ ᱠᱷᱟᱡ, ᱩᱱᱤ ᱫᱚ ᱩᱱᱠᱩ ᱨᱮᱱ ᱯᱨᱚᱛᱤᱱᱤᱫᱷᱤ ᱞᱮᱠᱟᱜᱮ ᱞᱟᱹᱭ ᱫᱟᱲᱮᱭᱟᱜᱼᱟᱭ᱾ ᱛᱟᱦᱞᱮ ᱚᱱᱟ ᱯᱚᱞᱤᱥᱤ ᱵᱮᱱᱟᱣ ᱥᱚᱢᱚᱭ ᱩᱱᱠᱩ ᱞᱟᱹᱜᱤᱫ, ᱟᱹᱫᱤᱵᱟᱹᱥᱤ ᱠᱚ ᱞᱟᱹᱜᱤᱫ ᱦᱚᱸ ᱟᱭᱢᱟ ᱥᱠᱤᱢ ᱠᱚ ᱵᱮᱱᱟᱜ ᱠᱟᱱᱟ, ᱚᱸᱰᱮ ᱚᱱᱟ ᱥᱠᱤᱢ ᱠᱚ ᱫᱚᱦᱚ ᱫᱟᱲᱮᱭᱟᱜᱼᱟ᱾ ᱦᱮᱸ, ᱵᱮᱥᱤᱨ ᱵᱷᱟᱜᱽ ᱜᱮ ᱱᱩᱱᱟᱹᱜ ᱨᱚᱠᱚᱢ ᱟᱹᱫᱤᱵᱟᱹᱥᱤ ᱢᱮᱱᱟᱜ ᱠᱚᱣᱟ, ᱚᱱᱟ ᱥᱚᱢᱯᱚᱨᱠᱚ ᱜᱮ ᱵᱟᱠᱚ ᱵᱟᱰᱟᱭᱟ᱾ ᱥᱟᱱᱛᱟᱞ ᱠᱚ ᱵᱟᱰᱟᱭᱟ, ᱢᱮᱱᱠᱷᱟᱱ ᱥᱟᱱᱛᱟᱞᱟᱜ ᱟᱹᱨᱤᱪᱟᱹᱞᱤ ᱪᱮᱫ ᱞᱮᱠᱟ, ᱚᱱᱟ ᱥᱚᱢᱯᱚᱨᱠᱚ ᱜᱮ ᱵᱟᱠᱚ ᱵᱟᱰᱟᱭᱟ᱾ ᱥᱚᱵ ᱥᱚᱢᱚᱭ ᱦᱚᱭᱛᱚ ᱟᱹᱰᱤ ᱱᱟᱪᱟᱨ ᱠᱚ ᱧᱮᱞ ᱵᱚᱱᱟ᱾ ᱚᱱᱟ ᱤᱭᱟᱹᱛᱮ ᱡᱟᱦᱟᱸ ᱛᱤᱱᱟᱹᱜ ᱞᱟᱹᱴᱩᱢ ᱪᱟᱹᱠᱨᱤ, ᱡᱚᱛᱚ ᱜᱮ ᱱᱟᱪᱟᱨ ᱠᱚ ᱧᱮᱞ ᱠᱚᱣᱟ᱾ ᱛᱚ ᱚᱱᱟ ᱩᱱᱠᱩᱣᱟᱜ ᱫᱷᱟᱨᱚᱱᱟ ᱠᱟᱴᱟᱣ ᱞᱟᱹᱜᱤᱫ ᱚᱱᱟ ᱫᱚ ᱠᱮᱪᱮᱫ ᱦᱩᱭᱩᱜ ᱜᱮᱭᱟ᱾ ᱠᱮᱪᱮᱫ ᱦᱩᱭᱩᱜ ᱜᱮᱭᱟ᱾ ᱛᱟᱦᱚᱞᱮ ᱮᱠᱮᱱ ᱱᱤᱡᱮᱨ ᱢᱚᱫᱽᱫᱷᱮ ᱨᱮᱜᱮ ᱛᱟᱦᱮᱸ ᱞᱮᱠᱷᱟᱡ ᱵᱟᱝ ᱦᱩᱭᱩᱜᱼᱟ, ᱡᱮ ᱤᱧᱤᱧ ᱥᱟᱱᱛᱟᱲ ᱠᱟᱱᱟ, ᱯᱟᱲᱦᱟᱣ ᱠᱟᱹᱱᱟᱹᱧ ᱟᱭᱢᱟ, ᱚᱱᱟ ᱫᱚ ᱵᱟᱝ᱾ ᱟᱵᱚ ᱥᱟᱱᱛᱟᱞ ᱠᱚ ᱚᱠᱚᱭ ᱢᱮᱱᱟᱜ ᱠᱚ ᱥᱮ ᱮᱴᱟᱜ ᱟᱹᱫᱤᱵᱟᱹᱥᱤ ᱠᱚ, ᱩᱱᱠᱩ ᱦᱚᱸ ᱡᱮᱢᱚᱱ ᱚᱨ ᱨᱟᱠᱟᱵ ᱠᱚ ᱨᱮᱱᱟᱜ ᱢᱤᱫᱴᱮᱱ ᱪᱮᱥᱴᱟ ᱛᱟᱦᱮᱱ ᱛᱟᱵᱚᱱ᱾ ᱛᱮᱢᱱᱤ ᱱᱤᱡᱮᱨᱟᱜ ᱚᱠᱟᱴᱟᱜ ᱟᱹᱨᱤᱪᱟᱹᱞᱤ, ᱟᱵᱚ ᱥᱟᱶᱛᱮ ᱚᱠᱚᱭ ᱚᱠᱟ ᱯᱚᱨᱤᱵᱮᱥ ᱥᱮ ᱚᱠᱟ ᱡᱟᱭᱜᱟ ᱨᱮᱵᱚᱱ ᱛᱟᱦᱮᱸ ᱠᱟᱱᱟ, ᱩᱱᱠᱩ ᱦᱚᱸ ᱵᱩᱡᱷᱟᱹᱣ ᱡᱟᱹᱨᱩᱲ ᱡᱮ ᱵᱟᱝ, ᱱᱩᱠᱩ ᱫᱚ ᱛᱤᱱᱟᱹᱜ ᱱᱟᱪᱟᱨ ᱵᱚᱱ ᱵᱩᱡᱷᱟᱹᱣᱮᱫ ᱠᱚ, ᱩᱱᱟᱹᱜ ᱱᱟᱪᱟᱨ ᱫᱚ ᱵᱟᱝ ᱠᱟᱱᱟ ᱠᱚ᱾ ᱦᱮᱸ, ᱱᱩᱠᱩᱣᱟᱜ ᱥᱚᱝᱥᱠᱨᱤᱛᱤ, ᱱᱩᱠᱩᱣᱟᱜ ᱯᱟᱹᱨᱥᱤ, ᱚᱱᱟ ᱦᱚᱸ ᱟᱹᱰᱤ ᱠᱤᱥᱟᱹᱬ ᱜᱮᱭᱟ᱾ ᱩᱱᱠᱩ ᱠᱚ ᱵᱩᱡᱷᱟᱹᱣᱮᱫ ᱵᱚᱱᱟ, ᱢᱮᱱᱠᱷᱟᱱ ᱟᱵᱚ ᱫᱚᱵᱚᱱ ᱵᱟᱵᱚᱱ ᱱᱟᱪᱟᱨᱟ, ᱠᱤᱥᱟᱹᱬ ᱜᱮᱭᱟ ᱵᱚ ᱡᱚᱛᱚ ᱥᱮᱫ ᱛᱮᱜᱮ᱾ ᱮᱠᱫᱚᱢ᱾ ᱦᱮᱸ, ᱦᱮᱸ᱾ ᱟᱨ ᱢᱩᱪᱟᱹᱫ ᱨᱮ ᱪᱮᱫ ᱮᱢ ᱞᱟᱹᱭ ᱟᱵᱚᱱᱟ ᱥᱟᱶᱛᱟ ᱥᱚᱢᱟᱡᱽ ᱞᱟᱹᱜᱤᱫ? ᱢᱩᱪᱟᱹᱫ ᱨᱮᱧ ᱞᱟᱹᱭ ᱟᱵᱚᱱᱟ ᱡᱮ ᱚᱱᱛᱚᱛᱚ ᱯᱚᱠᱠᱷᱮ ᱟᱹᱰᱤ ᱠᱟᱹᱴᱤᱡ ᱵᱚᱭᱮᱥ ᱨᱮᱜᱮ ᱡᱮᱢᱚᱱ ᱠᱩᱲᱤ ᱦᱚᱯᱚᱱ ᱟᱞᱚᱵᱚᱱ ᱵᱟᱯᱞᱟ ᱠᱚ᱾ ᱠᱟᱨᱚᱱ ᱢᱤᱫᱴᱮᱱ ᱵᱟᱝᱞᱟ ᱨᱮ ᱢᱮᱱᱟᱜᱼᱟ ᱡᱮ ᱚᱞᱚᱜ ᱯᱟᱲᱦᱟᱜ ᱵᱟᱰᱟᱭ ᱜᱚᱜᱚ ᱨᱮᱱ ᱜᱤᱫᱽᱨᱟᱹ ᱫᱚ ᱚᱞᱚᱜ ᱯᱟᱲᱦᱟᱜ ᱠᱚ ᱪᱮᱫ ᱜᱮᱭᱟ᱾ ᱦᱮᱸ, ᱚᱱᱠᱟ ᱞᱮᱠᱟᱛᱮ ᱡᱩᱫᱤ ᱡᱚᱛᱚ ᱦᱚᱲ ᱵᱚᱱ ᱚᱞᱚᱜ ᱯᱟᱲᱦᱟᱜ ᱵᱚᱱ ᱪᱮᱫ ᱞᱮᱠᱷᱟᱱ, ᱛᱟᱦᱚᱞᱮ ᱟᱵᱚᱨᱮᱱ ᱜᱤᱫᱽᱨᱟᱹ ᱠᱚᱦᱚᱸ ᱚᱞᱚᱜ ᱯᱟᱲᱦᱟᱜ ᱠᱚ ᱪᱮᱫᱟ᱾ ᱟᱨ ᱟᱹᱰᱤ ᱱᱟᱪᱟᱨ ᱚᱠᱟᱴᱟᱜ ᱡᱚᱛᱚ ᱦᱚᱲ ᱠᱚ ᱧᱮᱞᱮᱫ ᱵᱚᱱ, ᱚᱱᱠᱟ ᱱᱟᱪᱟᱨ ᱱᱤᱥᱪᱚᱭ ᱟᱨ ᱵᱟᱵᱚᱱ ᱛᱟᱦᱮᱱᱟ᱾ ᱟᱨ ᱢᱤᱫᱴᱮᱱ ᱠᱟᱛᱷᱟᱧ ᱢᱮᱱᱟ ᱡᱮ ᱦᱟᱺᱰᱤ ᱯᱟᱹᱣᱨᱟᱹ, ᱦᱮᱸ, ᱚᱱᱟ ᱫᱚ ᱪᱮᱫ ᱞᱮᱠᱟ ᱵᱟᱯᱞᱟ ᱨᱮ ᱥᱮ ᱢᱤᱫᱴᱮᱱ ᱩᱛᱥᱚᱵ ᱨᱮᱵᱚᱱ ᱧᱩᱭᱫᱟ, ᱢᱮᱱᱠᱷᱟᱱ ᱟᱭᱢᱟ ᱦᱚᱲ ᱤᱧ ᱧᱮᱞ ᱠᱟᱜ ᱠᱚᱣᱟ, ᱪᱟᱹᱠᱨᱤ ᱠᱟᱱᱟᱭ, ᱚᱲᱟᱜ ᱨᱮ ᱪᱟᱞᱟᱣ ᱢᱟᱱᱮ ᱦᱟᱺᱰᱤ ᱯᱟᱹᱣᱨᱟᱹ ᱨᱮᱭ ᱛᱩᱯᱩᱭᱮᱱᱟ᱾ ᱚᱱᱟ ᱫᱚ ᱵᱟᱝ᱾ ᱦᱮᱸ, ᱡᱚᱛᱚ ᱦᱚᱲ ᱜᱮᱠᱚ ᱧᱩᱭᱫᱟ, ᱢᱮᱱᱠᱷᱟᱱ ᱥᱚᱢᱚᱭ ᱨᱮ ᱧᱩ᱾ ᱩᱛᱥᱚᱵ ᱨᱮ ᱥᱮ ᱵᱟᱯᱞᱟ ᱨᱮ ᱥᱮ ᱚᱠᱟ ᱠᱚ ᱚᱠᱮᱥᱚᱱ ᱨᱮ, ᱩᱱ ᱥᱚᱢᱚᱭ᱾ ᱢᱮᱱᱠᱷᱟᱱ ᱮᱴᱟᱜ ᱥᱚᱢᱚᱭ ᱫᱚ ᱵᱟᱝ᱾ ᱠᱟᱨᱚᱱ ᱛᱤᱱᱟᱹᱜ ᱵᱚᱱ ᱞᱟᱦᱟᱜ ᱠᱟᱱᱟ, ᱱᱚᱣᱟ ᱦᱟᱺᱰᱤ ᱯᱟᱹᱣᱨᱟᱹ ᱱᱟᱠᱷᱟᱱ ᱛᱮ ᱟᱵᱚᱣᱟᱜ ᱥᱚᱢᱟᱡᱽ ᱥᱮ ᱯᱚᱨᱤᱵᱟᱨ ᱩᱱᱟᱹᱜ ᱜᱮ ᱛᱟᱭᱱᱚᱢᱚᱜ ᱠᱟᱱᱟ᱾ ᱦᱩᱫᱤᱥ ᱵᱩᱸᱫᱤᱥ ᱦᱚᱸ ᱚᱱᱟᱛᱮ ᱪᱟᱵᱟᱜ ᱠᱟᱱᱟ᱾ ᱟᱨ ᱵᱚᱱ ᱰᱤᱝᱜᱽᱨᱟᱹ ᱪᱟᱞᱟᱜ ᱠᱟᱱᱟ᱾ ᱰᱤᱝᱜᱽᱨᱟᱹ ᱪᱟᱞᱟᱜ ᱠᱟᱱᱟ᱾ ᱦᱮᱸ, ᱟᱨ ᱡᱟᱦᱟᱸ ᱛᱤᱱᱟᱹᱜ ᱟᱹᱫᱤᱵᱟᱹᱥᱤ ᱥᱮ ᱥᱟᱱᱛᱟᱞ ᱠᱚᱣᱟᱜ ᱚᱠᱟᱴᱟᱜ ᱡᱩᱢᱤ ᱢᱮᱱᱟᱜ, ᱚᱱᱟ ᱨᱮᱵᱚᱱ ᱠᱷᱟᱴᱟᱜᱼᱟ᱾ ᱚᱱᱟ ᱫᱚ ᱡᱟᱦᱟᱸᱭ ᱵᱟᱵᱚᱱ, ᱚᱱᱟ ᱪᱮᱫ ᱠᱚ ᱢᱮᱛᱟᱣ ᱠᱚ, ᱵᱟᱹᱭᱥᱟᱹᱣᱟ, ᱥᱮ ᱮᱴᱟᱜ ᱦᱚᱲ ᱚᱞᱚᱜ ᱯᱟᱲᱦᱟᱜ ᱵᱟᱝ ᱵᱟᱰᱟᱭ ᱛᱮ ᱡᱟᱛᱮ ᱟᱞᱚ ᱠᱚ ᱮᱲᱮ ᱵᱚᱱ᱾ ᱦᱮᱸ, ᱟᱵᱚ ᱵᱚᱱ ᱢᱮᱱᱟ ᱮᱲᱮᱭᱮᱫ ᱞᱮᱭᱟ ᱠᱚ᱾ ᱡᱩᱫᱤ ᱩᱞᱴᱟᱹᱣ ᱛᱮᱧ ᱢᱮᱱ ᱞᱮᱠᱷᱟᱡ, ᱪᱮᱫᱟᱜ ᱵᱚᱱ ᱮᱲᱮᱜ ᱠᱟᱱᱟ? ᱦᱮᱸ, ᱟᱵᱚ ᱮᱲᱮ ᱦᱚᱪᱚᱜᱼᱟ? ᱪᱮᱫᱟᱜ ᱵᱚᱱ ᱮᱲᱮ ᱦᱚᱪᱚᱜᱼᱟ? ᱛᱚ ᱚᱱᱠᱟ ᱞᱮᱠᱟᱛᱮ ᱤᱧᱟᱹᱜ ᱦᱩᱫᱤᱥ ᱨᱮ ᱡᱩᱫᱤ ᱚᱞᱚᱜ ᱯᱟᱲᱦᱟᱜ ᱵᱚᱱ ᱪᱮᱫ ᱞᱮᱠᱷᱟᱱ, ᱟᱫᱚ ᱪᱮᱫ ᱠᱚ ᱚᱞ ᱮᱫᱟ ᱚᱱᱟ ᱛᱷᱚᱨ ᱵᱚᱱ ᱵᱩᱡᱷᱟᱹᱣᱟ᱾ ᱚᱱᱟ ᱞᱮᱠᱟᱛᱮ ᱟᱞᱚ ᱡᱮᱢᱚᱱ ᱵᱚᱱ ᱮᱲᱮ ᱦᱚᱪᱚᱜ᱾ ᱚᱵᱚᱥᱥᱳᱭ ᱢᱟᱱᱮ ᱟᱵᱚᱣᱟᱜ ᱜᱷᱟᱨᱚᱸᱡᱽ ᱟᱹᱰᱤ ᱢᱚᱡᱽ ᱜᱷᱟᱨᱚᱸᱡᱽ ᱠᱟᱱᱟ᱾ ᱢᱟᱱᱮ ᱚᱠᱟᱴᱟᱜ ᱠᱚ ᱢᱮᱱ ᱵᱤᱫᱷᱚᱵᱟ ᱵᱤᱵᱟᱦᱚ, ᱚᱱᱟ ᱦᱚᱸ ᱵᱟᱹᱱᱩᱜ ᱛᱟᱵᱚᱱᱟ᱾ ᱵᱟᱹᱱᱩᱜ ᱛᱟᱵᱚᱱᱟ᱾ ᱦᱮᱸ, ᱛᱟᱨᱯᱚᱨ ᱛᱤᱱᱟᱹᱜ ᱨᱚᱠᱚᱢ ᱢᱟᱱᱮ ᱵᱚᱫᱷᱩ ᱱᱤᱨᱡᱟᱛᱚᱱ ᱟᱵᱚ ᱵᱚᱱ ᱟᱸᱡᱚᱢ, ᱚᱱᱟ ᱦᱚᱸ ᱤᱠᱟᱹ ᱥᱟᱱᱛᱟᱞ ᱥᱚᱢᱟᱡᱽ ᱨᱮᱫᱚ ᱵᱟᱹᱱᱩᱜᱼᱟ᱾ ᱵᱟᱹᱱᱩᱜᱼᱟ᱾ ᱛᱚ ᱱᱩᱱᱟᱹᱜ ᱢᱚᱡᱽ ᱥᱚᱢᱟᱡᱽ, ᱚᱛᱷᱚᱪᱚ ᱯᱟᱹᱪᱷᱞᱟᱹ ᱪᱟᱞᱟᱜᱼᱟ, ᱚᱱᱟ ᱫᱚ ᱚᱠᱚᱭ ᱜᱮ ᱟᱵᱚ ᱵᱚᱱ ᱵᱟᱵᱚᱱ ᱦᱩᱫᱤᱥᱚᱜᱼᱟ ᱥᱮ ᱵᱟᱵᱚᱱ ᱥᱟᱦᱟᱣᱟ, ᱡᱟᱛᱮ ᱵᱚᱱ ᱞᱟᱦᱟ ᱪᱟᱞᱟᱜ᱾ ᱪᱮᱫ ᱞᱮᱠᱟᱛᱮ ᱞᱟᱦᱟᱜ ᱟᱵᱚᱱ, ᱚᱱᱟ ᱱᱤᱥᱪᱚᱭ ᱡᱚᱛᱚ ᱦᱚᱲ ᱵᱚᱱ ᱪᱤᱱᱛᱟᱹ ᱵᱷᱟᱵᱽᱱᱟᱜᱼᱟ ᱟᱨ ᱵᱚᱱ ᱦᱩᱫᱤᱥᱚᱜᱼᱟ᱾ ᱦᱮᱸ, ᱟᱫᱚ ᱢᱟᱱᱚᱛᱤᱭᱟᱹ, ᱟᱹᱰᱤ ᱟᱸᱴ ᱢᱮᱫ ᱢᱟᱨᱥᱟᱞᱚᱜ ᱥᱮ ᱟᱹᱠᱤᱞ ᱢᱟᱨᱥᱟᱞᱚᱜ ᱞᱮᱠᱟᱱ ᱟᱹᱰᱤ ᱫᱟᱢᱟᱱ ᱫᱟᱢᱟᱱ ᱠᱟᱛᱷᱟ ᱠᱚᱜᱮᱢ ᱞᱟᱹᱭᱟᱫ ᱵᱚᱱᱟ᱾ ᱟᱨ ᱟᱥᱚᱜ ᱟᱞᱮ ᱡᱮ ᱟᱨᱦᱚᱸ ᱫᱟᱨᱟᱭ ᱠᱟᱱ ᱫᱤᱱ ᱠᱚᱨᱮ ᱚᱱᱠᱟ ᱜᱮ ᱟᱢ ᱴᱷᱮᱡ ᱠᱷᱚᱱ ᱢᱚᱡᱽ ᱢᱚᱡᱽ ᱠᱟᱛᱷᱟ ᱠᱚᱞᱮ ᱟᱸᱡᱚᱢᱟ ᱟᱨ ᱞᱮ ᱞᱟᱹᱭ ᱯᱟᱥᱱᱟᱣᱟ᱾ ᱟᱫᱚ ᱱᱚᱣᱟ ᱠᱚ ᱡᱚᱛᱚ ᱜᱟᱞᱢᱟᱨᱟᱣ ᱞᱟᱹᱜᱤᱫ ᱟᱹᱰᱤ ᱟᱹᱰᱤ ᱜᱩᱱ ᱢᱟᱱᱟᱣ, ᱡᱚᱦᱟᱨ, ᱥᱟᱨᱦᱟᱣ᱾ ᱟᱯᱮ ᱡᱚᱛᱚ ᱠᱚᱜᱮ ᱟᱭᱢᱟ ᱥᱟᱨᱦᱟᱣ, ᱜᱩᱱ ᱢᱟᱱᱟᱣ ᱠᱟᱛᱮᱱ᱾ ᱟᱨ ᱡᱚᱛᱚ ᱚᱠᱚᱭ ᱠᱚ ᱱᱚᱣᱟ ᱨᱮᱰᱤᱭᱳ ᱠᱚ ᱟᱸᱡᱚᱢ ᱫᱟ, ᱡᱩᱫᱤ ᱤᱧᱟᱹᱜ ᱠᱟᱛᱷᱟ, ᱱᱚᱣᱟ ᱢᱤᱫ ᱵᱟᱨ ᱠᱟᱛᱷᱟ ᱡᱩᱫᱤ ᱩᱱᱠᱩᱣᱟᱜ ᱡᱤᱭᱚᱱ ᱨᱮ ᱜᱚᱲᱚ ᱞᱮᱠᱟᱛᱮ ᱥᱮᱴᱮᱨ ᱞᱮᱱᱠᱷᱟᱱ ᱤᱧ ᱦᱚᱸ ᱟᱹᱰᱤ ᱵᱷᱟᱹᱜᱟᱱ ᱢᱤᱫ ᱦᱚᱲ, ᱢᱟᱱᱮ, ᱚᱯᱷᱤᱥᱟᱨ ᱞᱮᱠᱟᱛᱮᱧ ᱦᱩᱫᱤᱥᱚᱜᱼᱟ᱾ ᱟᱨ ᱡᱮᱦᱮᱛᱩ ᱥᱟᱱᱛᱟᱞ ᱯᱟᱦᱴᱟ ᱠᱷᱚᱱ ᱜᱮ ᱢᱤᱫᱴᱮᱱ ᱯᱨᱚᱛᱤᱱᱤᱫᱷᱤ ᱦᱤᱥᱟᱹᱵ ᱛᱮ ᱱᱚᱰᱮ, ᱢᱟᱱᱮ, ᱥᱚᱨᱠᱟᱨᱤ ᱢᱤᱫᱴᱮᱱ ᱫᱚᱯᱛᱚᱨ ᱨᱮ ᱢᱤᱱᱟᱹᱧᱟ, ᱛᱚ ᱚᱱᱟ ᱞᱮᱠᱟᱛᱮ ᱡᱟᱦᱟᱸᱭ ᱜᱮ ᱡᱟᱦᱟᱸ ᱞᱮᱠᱟᱱ ᱜᱚᱲᱚ ᱡᱩᱫᱤ ᱠᱚ ᱠᱷᱚᱡᱚᱜ ᱠᱷᱟᱱ, ᱚᱵᱚᱥᱥᱳᱭ ᱩᱱᱠᱩ ᱴᱷᱮᱱ ᱤᱧ ᱥᱚᱦᱚᱨ ᱥᱮᱴᱮᱨᱚᱜᱼᱟ ᱥᱮ ᱚᱱᱠᱟ ᱞᱮᱠᱟᱱ ᱜᱚᱲᱚᱧ ᱮᱢᱟᱣᱟᱠᱚᱣᱟ᱾ ᱢᱟᱱᱚᱛᱤᱭᱟᱹ, ᱟᱹᱰᱤ ᱜᱩᱱᱢᱟᱱᱟᱣ ᱡᱚᱦᱟᱨ᱾ ᱟᱵᱚ ᱥᱟᱶᱛᱟ, ᱟᱵᱚ ᱥᱚᱢᱟᱡᱽ ᱠᱷᱚᱱ ᱢᱤᱫᱴᱮᱱ ᱛᱤᱨᱞᱟᱹ ᱦᱚᱯᱚᱱ ᱥᱮ ᱠᱩᱲᱤ ᱦᱚᱯᱚᱱ ᱱᱩᱱᱟᱹᱜ ᱟᱸᱴᱮ ᱞᱟᱦᱟᱣ ᱟᱠᱟᱱ, ᱩᱱᱤᱭᱟᱜ ᱥᱟᱠᱥᱮᱥ ᱥᱴᱳᱨᱤ ᱵᱚᱱ ᱵᱟᱰᱟᱭ ᱠᱮᱫᱟ᱾ ᱚᱱᱟ ᱫᱚ ᱮᱠᱮᱱ ᱟᱸᱡᱚᱢ ᱥᱩᱠ ᱞᱟᱹᱜᱤᱫ ᱫᱚ ᱵᱟᱝ, ᱢᱮᱱᱠᱷᱟᱱ ᱡᱮᱢᱚᱱ ᱟᱵᱚᱣᱟᱜ ᱡᱤᱭᱚᱱ ᱦᱚᱸ ᱩᱱᱤ ᱞᱮᱠᱟ ᱞᱟᱦᱟᱜ ᱟᱨ ᱥᱚᱢᱟᱡᱽ ᱞᱟᱦᱟᱱᱛᱤ ᱞᱟᱹᱜᱤᱫ ᱵᱚᱱ ᱦᱩᱫᱤᱥ ᱫᱟᱲᱮᱭᱟᱜ, ᱚᱱᱟ ᱠᱚ ᱵᱚᱱ ᱨᱮᱵᱮᱫ ᱫᱚᱦᱚᱭ ᱢᱟ᱾ ᱩᱱᱤ ᱚᱠᱟ ᱫᱟᱢᱟᱱ ᱠᱟᱛᱷᱟ ᱠᱚᱭ ᱞᱟᱹᱭᱟᱫ ᱵᱚᱱ, ᱚᱱᱟ ᱠᱚᱵᱚᱱ ᱨᱮᱵᱮᱫ ᱫᱚᱦᱚᱭ ᱢᱟ᱾ ᱟᱨ ᱟᱵᱚ ᱡᱚᱛᱚ ᱠᱚᱜᱮ ᱮᱠᱮᱱ ᱟᱯᱱᱟᱨ ᱯᱚᱨᱦᱚ ᱞᱟᱹᱜᱤᱫ ᱫᱚ ᱵᱟᱝ, ᱟᱯᱱᱟᱨ ᱥᱟᱶᱛᱟ, ᱟᱯᱱᱟᱨ ᱥᱚᱢᱟᱡᱽ ᱨᱮᱭᱟᱜ ᱯᱚᱨᱦᱚ ᱟᱨ ᱞᱟᱦᱟᱱᱛᱤ ᱞᱟᱹᱜᱤᱫ ᱡᱮᱢᱚᱱ ᱵᱚᱱ ᱛᱤᱸᱜᱩ ᱠᱮᱴᱮᱡᱚᱜ, ᱞᱟᱦᱟᱜ ᱵᱚᱱ᱾ ᱪᱚᱱᱫᱚᱱᱤ ᱴᱩᱰᱩ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱱᱟᱣᱢᱤ ᱥᱟᱱᱛᱤ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ᱾ সাঁওতালি অনুষ্ঠান শেষ হলো।